ᱯᱟᱛᱟᱢ ᱡᱚᱢ ᱟᱠᱟᱫ ᱪᱮ ᱪᱮᱫ? ᱵᱟᱢ ᱢᱮᱱᱟ ᱫᱚ᱾ ᱦᱮᱸ? ᱤᱧ ᱵᱟᱹᱧ ᱯᱟᱲᱟᱣ ᱞᱮᱱᱟ᱾ ᱚᱱᱟ ᱫᱚ ᱨᱟᱡᱮᱥ ᱮ ᱡᱚᱢ ᱠᱟᱜ, ᱤᱧ ᱫᱚ ᱵᱟᱹᱧ ᱡᱚᱢ ᱠᱟᱜᱼᱟ᱾ ᱟᱢ ᱤᱧ ᱫᱚ ᱟᱞᱚᱢ ᱯᱷᱟᱥᱟᱭ ᱜᱮᱭᱟ, ᱴᱷᱤᱠ ᱟᱪᱷᱮ? ᱟᱢ ᱯᱩᱱᱭᱟᱹ ᱵᱤᱞᱤ ᱡᱚᱢ ᱠᱟᱜ, ᱯᱩᱱᱭᱟᱹ᱾ ᱥᱟᱱᱟᱢ ᱠᱚᱜᱮ ᱡᱚᱦᱟᱨ ᱜᱮ ᱛᱟᱵᱚᱱ, ᱟᱨ ᱛᱮᱦᱮᱧᱟᱜ ᱱᱚᱣᱟ ᱵᱷᱤᱰᱤᱭᱳ ᱨᱮ ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ 7 ᱛᱟᱹᱨᱤᱠᱷ ᱠᱟᱱᱟ, ᱢᱮᱱ ᱫᱚ ᱱᱟᱦᱟᱜ ᱥᱩᱠᱩᱞᱵᱟᱨ ᱛᱟᱵᱚᱱ, ᱟᱨ ᱴᱟᱭᱤᱢ ᱫᱚ ᱱᱟᱦᱟᱜ ᱥᱟᱰᱮᱭᱮᱱᱟ 7:31᱾ ᱟᱨ ᱤᱧ ᱦᱚᱸ ᱛᱮᱦᱮᱧ ᱫᱚ ᱥᱮᱛᱟᱜ ᱥᱮᱛᱟᱜ ᱫᱷᱟᱨᱟ ᱨᱮ ᱵᱷᱤᱰᱤᱭᱳ ᱵᱮᱱᱟᱣ ᱱᱟᱦᱟᱜ ᱤᱧ ᱥᱴᱟᱨᱴᱤᱝ ᱟᱠᱟᱫ ᱛᱟᱵᱚᱱ᱾ ᱟᱨ ᱱᱚᱜᱼᱚ ᱱᱚᱝᱠᱟᱱᱟᱜ ᱥᱟᱡᱽ ᱥᱟᱯᱲᱟᱣ ᱨᱮᱰᱤ ᱠᱟᱛᱮ ᱱᱟᱦᱟᱜ ᱚᱰᱚᱠᱚᱜ ᱪᱮᱛᱟᱱ ᱨᱮ ᱢᱤᱱᱟᱹᱧᱟ ᱛᱟᱵᱚᱱ ᱟᱹᱰᱤ ᱥᱟᱺᱜᱤᱧ ᱫᱤᱥᱚᱢ᱾ ᱟᱫᱚ ᱛᱤᱱᱟᱹᱜ ᱠᱤᱞᱳᱢᱤᱴᱟᱨ ᱤᱧ ᱥᱮᱱᱚᱜ ᱠᱟᱱᱟ ᱚᱱᱟ ᱢᱟ ᱦᱤᱥᱟᱹᱵ ᱛᱮ ᱤᱧ ᱦᱚᱸ ᱵᱟᱹᱧ ᱞᱟᱹᱭ ᱫᱟᱲᱮᱭᱟᱯᱮ ᱠᱟᱱᱟ᱾ ᱛᱚ ᱳᱰᱤᱥᱟ ᱫᱤᱥᱚᱢ ᱠᱷᱚᱱᱟᱜ ᱫᱚ ᱱᱟᱦᱟᱜ ᱡᱷᱟᱲᱠᱷᱚᱸᱰ ᱫᱤᱥᱚᱢ ᱤᱧ ᱥᱮᱱᱚᱜ ᱠᱟᱱᱟ ᱛᱟᱵᱚᱱ᱾ ᱟᱫᱚ ᱪᱮᱫ ᱡᱟᱭᱜᱟ ᱱᱟᱦᱟᱜ ᱤᱧ ᱥᱮᱱᱚᱜ ᱠᱟᱱᱟ, ᱵᱷᱤᱰᱤᱭᱳ ᱱᱟᱦᱟᱜ ᱡᱚᱲᱟᱣ ᱛᱟᱦᱮᱱ ᱯᱮ, ᱵᱷᱤᱰᱤᱭᱳ ᱱᱟᱦᱟᱜ ᱡᱚᱲᱟᱣ ᱛᱟᱦᱮᱱ ᱯᱮ, ᱤᱱᱴᱟᱨᱮᱥᱴᱤᱝ ᱫᱷᱟᱨᱟ ᱛᱮᱦᱮᱧᱟᱜ ᱵᱷᱤᱰᱤᱭᱳ ᱫᱚ ᱱᱟᱦᱟᱜ ᱦᱩᱭᱩᱜᱼᱟ ᱛᱟᱵᱚᱱ᱾ ᱟᱨ ᱱᱚᱣᱟ ᱜᱟᱹᱰᱤ ᱛᱮᱜᱮ ᱱᱟᱦᱟᱜ ᱡᱷᱟᱲᱠᱷᱚᱸᱰ ᱫᱤᱥᱚᱢ ᱵᱷᱳᱨ ᱫᱚ ᱱᱟᱦᱟᱜ ᱤᱧ ᱥᱮᱱᱚᱜ ᱠᱟᱱᱟ ᱛᱟᱵᱚᱱ ᱤᱧᱟᱹᱜ ᱵᱟᱭᱤᱠ ᱛᱮᱜᱮ᱾ ᱟᱨ ᱵᱮᱰᱤᱝ ᱵᱚᱥᱛᱨᱚ ᱠᱚᱦᱚᱸ ᱯᱮᱠ ᱦᱩᱭᱱᱟ, ᱯᱩᱨᱟᱹ ᱵᱮᱜᱽ ᱨᱮ ᱯᱩᱨᱟᱹ ᱯᱷᱩᱞ ᱦᱩᱭᱱᱟ᱾ ᱟᱨ ᱚᱲᱟᱜ ᱨᱮᱢᱟ ᱵᱟᱵᱟ ᱟᱨ ᱟᱭᱳ ᱢᱟ ᱵᱟᱹᱪᱩᱜ ᱠᱤᱱᱟ, ᱥᱮᱛᱟᱜ ᱨᱮᱜᱮ ᱦᱩᱲᱩ ᱤᱨᱚᱜ ᱠᱤᱱ ᱩᱴᱷᱟᱹᱣ ᱠᱟᱱᱟ᱾ ᱟᱨ ᱤᱧ ᱠᱷᱚᱱᱟᱜ ᱦᱩᱰᱤᱧ ᱯᱟᱞᱮ ᱵᱟᱲᱜᱮ ᱥᱮᱫ ᱱᱟᱦᱟᱜ ᱢᱮᱱᱟᱭᱟ, ᱟᱨ ᱚᱲᱟᱜ ᱨᱮᱢᱟ ᱚᱠᱚᱭ ᱦᱚᱸ ᱵᱟᱹᱪᱩᱜ ᱠᱚᱣᱟ ᱛᱟᱵᱚᱱ᱾ ᱟᱫᱚ ᱤᱧ ᱦᱚᱸ ᱵᱷᱤᱰᱤᱭᱳ ᱦᱚᱸ ᱡᱟᱹᱥᱛᱤ ᱵᱟᱝ, ᱪᱮᱫ ᱤᱧ ᱢᱮᱱᱟ ᱛᱟᱵᱚᱱ, ᱟᱫᱚ ᱵᱷᱤᱰᱤᱭᱳ ᱫᱚ ᱱᱚᱰᱮ ᱜᱤᱧ ᱢᱩᱪᱟᱹᱫ ᱦᱟᱛᱟᱲ ᱠᱟᱜ ᱠᱟᱱᱟ᱾ ᱟᱨ ᱵᱷᱤᱰᱤᱭᱳ ᱱᱟᱦᱟᱜ ᱡᱚᱲᱟᱣ ᱛᱟᱦᱮᱱ ᱯᱮ᱾ ᱟᱨ ᱥᱟᱺᱜᱤᱧ ᱦᱚᱨᱤᱧ ᱥᱮᱱᱚᱜ ᱠᱟᱱᱟ ᱪᱮ, ᱮᱱᱠᱷᱟᱱ ᱥᱟᱺᱜᱤᱧ ᱦᱚᱨ ᱱᱤᱛᱚᱜ ᱵᱟᱹᱭ ᱵᱟᱹᱭ ᱛᱮ ᱥᱩᱨ ᱤᱫᱤ ᱦᱩᱭᱩᱜᱼᱟ ᱛᱟᱵᱚᱱ᱾ ᱟᱨ ᱛᱟᱵᱚᱱ ᱨᱟᱭᱨᱚᱝᱯᱩᱨ ᱜᱟᱲ ᱵᱟᱡᱟᱨ ᱦᱚᱸ ᱥᱮᱴᱮᱨ ᱩᱛᱟᱹᱨ ᱦᱩᱭᱱᱟ᱾ ᱪᱮᱫ ᱞᱮᱠᱟ? ᱦᱮᱸ? ᱚᱠᱟᱛᱮ? ᱦᱮᱸ? ᱟᱨ ᱛᱟᱵᱚᱱ ᱨᱟᱭᱨᱚᱝᱯᱩᱨ ᱜᱟᱲ, ᱦᱮᱸ? ᱦᱚᱨᱚᱵᱚᱨᱚ ᱦᱤᱡᱩᱜ ᱵᱚᱠᱚᱧ ᱟᱨ ᱨᱟᱵᱟᱝ ᱠᱟᱱᱟ ᱪᱮ, ᱮᱱᱠᱷᱟᱱ ᱩᱱᱟᱹᱜ ᱥᱯᱤᱰ ᱵᱟᱹᱧ ᱦᱮᱡ ᱫᱟᱲᱮᱭᱟᱜ ᱠᱟᱱᱟ, ᱵᱩᱡᱷᱟᱹᱣ? ᱟᱫᱚ ᱨᱟᱭᱨᱚᱝᱯᱩᱨ ᱜᱟᱲ ᱵᱟᱡᱟᱨ ᱱᱟᱦᱟᱜ ᱥᱮᱴᱮᱨ ᱮᱱᱟ, ᱢᱮᱱᱫᱚ ᱱᱟᱦᱟᱜ ᱱᱚᱣᱟ ᱫᱚ ᱜᱩᱞᱟᱹᱭ ᱠᱟᱱᱟ ᱛᱟᱵᱚᱱ᱾ ᱟᱨ ᱵᱚᱠᱚᱧ ᱥᱟᱞᱟᱜ ᱦᱚᱸᱞᱤᱧ ᱧᱟᱯᱟᱢ ᱮᱱᱟ, ᱚᱰᱚᱠ ᱩᱛᱟᱹᱨᱚᱜ ᱟᱹᱞᱤᱧ ᱱᱤᱛᱚᱜ ᱫᱚ, ᱢᱮᱱᱫᱚ ᱡᱷᱟᱲᱠᱷᱚᱸᱰ ᱫᱤᱥᱚᱢ᱾ ᱟᱨ ᱱᱩᱭ ᱫᱚ ᱱᱟᱦᱟᱜ ᱵᱤᱡᱮᱛᱟᱲᱟ ᱵᱞᱚᱠ ᱠᱚᱲᱟ ᱠᱟᱱᱟᱭ, ᱵᱚᱠᱚᱧ ᱢᱟ ᱱᱟᱦᱟᱜ᱾ ᱟᱨ ᱵᱤᱡᱮᱛᱟᱲᱟ ᱵᱞᱚᱠ ᱠᱷᱚᱱᱟᱜ ᱜᱮ ᱥᱮᱴᱮᱨ ᱮᱱᱟ᱾ ᱱᱚᱰᱮ ᱱᱟᱦᱟᱜ ᱟᱹᱛᱩ ᱫᱚ ᱱᱟᱦᱟᱜ ᱛᱟᱠᱚ ᱦᱩᱭᱩᱜ ᱠᱟᱱᱟ ᱯᱩᱨᱟᱹᱭ ᱜᱷᱩᱴᱩ᱾ ᱟᱹᱛᱩ ᱫᱚ ᱛᱟᱞᱮ ᱯᱩᱨᱟᱹᱭ ᱜᱷᱩᱴᱩ᱾ ᱦᱮᱸ? ᱪᱮᱫ? ᱦᱮᱸ, ᱮᱠᱛᱟᱲᱤ, ᱮᱠᱛᱟᱲᱤ ᱱᱟᱦᱟᱜ ᱛᱟᱠᱚ᱾ ᱟᱫᱚ ᱩᱴᱷᱟᱹᱣ ᱩᱛᱟᱹᱨᱚᱜ ᱟᱹᱞᱤᱧ᱾ ᱟᱨ ᱱᱚᱜᱼᱚ ᱱᱚᱝᱠᱟ ᱱᱟᱦᱟᱜ ᱛᱟᱵᱚᱱ ᱥᱮᱛᱟᱜ ᱥᱮᱛᱟᱜ ᱜᱩᱞᱟᱹᱭ ᱵᱟᱡᱟᱨ ᱫᱚ, ᱢᱮᱱᱫᱚ ᱨᱟᱭᱨᱚᱝᱯᱩᱨ ᱜᱟᱲ ᱵᱟᱡᱟᱨ, ᱜᱩᱞᱟᱹᱭ ᱵᱟᱡᱟᱨ᱾ ᱟᱨ ᱛᱟᱵᱚᱱ ᱯᱷᱟᱭᱱᱟᱞᱤ ᱥᱮᱴᱮᱨ ᱩᱛᱟᱹᱨ ᱦᱩᱭᱱᱟ, ᱢᱮᱱᱫᱚ ᱡᱷᱟᱲᱠᱷᱚᱸᱰ ᱫᱤᱥᱚᱢ ᱴᱟᱴᱟ ᱵᱟᱡᱟᱨ ᱛᱟᱵᱚᱱ᱾ ᱟᱨ ᱵᱟᱭᱤᱠ ᱫᱚ ᱱᱟᱦᱟᱜ, ᱱᱚᱣᱟ ᱵᱟᱭᱤᱠ ᱫᱚ ᱱᱤᱛᱚᱜ ᱫᱚ ᱱᱟᱦᱟᱜ ᱱᱚᱰᱮ ᱜᱮᱞᱤᱧ ᱵᱟᱹᱜᱤᱭᱟ, ᱢᱮᱱᱫᱚ ᱥᱟᱦᱤᱞ ᱵᱚᱠᱚᱧ ᱴᱷᱮᱱ᱾ ᱟᱨ ᱥᱟᱦᱤᱞ ᱵᱚᱠᱚᱧ ᱥᱟᱞᱟᱜ ᱟᱹᱰᱤ ᱫᱤᱱ ᱯᱚᱨᱮ ᱧᱟᱯᱟᱢ ᱦᱩᱭᱩᱜ ᱠᱟᱱᱟ, ᱚᱠᱟ ᱠᱚᱨᱮ ᱪᱚᱝ ᱛᱟᱦᱮᱸ ᱵᱟᱲᱟ ᱞᱮᱱᱟ᱾ ᱟᱫᱚ ᱟᱹᱰᱤ ᱫᱤᱱ ᱯᱚᱨᱮ ᱧᱟᱯᱟᱢ ᱠᱟᱛᱮᱫ ᱠᱤᱪᱷᱤ ᱢᱚᱱᱮᱨᱮ ᱠᱩᱥᱤ ᱦᱚᱸ ᱵᱩᱡᱷᱟᱹᱣᱮᱱᱟ᱾ ᱟᱨ ᱵᱚᱠᱚᱧ, ᱪᱮᱫ ᱞᱮᱠᱟ ᱢᱮᱱᱟᱢᱟ? ᱠᱤᱪᱷᱤ ᱠᱷᱚᱵᱚᱨ ᱠᱚᱜᱮ ᱞᱟᱹᱭ ᱵᱟᱲᱟ ᱧᱚᱜ ᱢᱮ, ᱟᱹᱰᱤ ᱫᱤᱱ ᱯᱚᱨᱮ ᱧᱮᱞ ᱦᱩᱭᱩᱜ ᱠᱟᱱᱟ᱾ ᱚᱱᱠᱟᱜᱮ ᱤᱧ ᱦᱚᱸ ᱵᱮᱥ ᱜᱮ ᱢᱤᱱᱟᱹᱧᱟ᱾ ᱵᱮᱥ ᱜᱮ? ᱚᱱᱠᱟᱜᱮ ᱠᱟᱹᱴᱤᱡ ᱤᱧ ᱦᱚᱸ ᱚᱱᱠᱟ ᱵᱚᱞ ᱠᱷᱮᱞ ᱠᱚ ᱵᱟᱹᱧ ᱪᱟᱞᱟᱜ ᱠᱟᱱᱟ ᱥᱮ, ᱮᱱᱠᱷᱟᱱ ᱩᱱᱟᱹᱜ ᱧᱟᱯᱟᱢ ᱠᱚ ᱵᱟᱭ ᱦᱩᱭ ᱫᱟᱲᱮᱭᱟᱜ ᱠᱟᱱᱟ᱾ ᱦᱳᱭ, ᱦᱳᱭ, ᱦᱳᱭ᱾ ᱟᱨ ᱛᱚᱵᱮ ᱞᱟᱝ ᱠᱟᱛᱷᱟ ᱵᱟᱲᱟᱜ ᱠᱟᱱ ᱜᱮᱭᱟ᱾ ᱟᱨ ᱵᱚᱠᱚᱧ ᱵᱟᱭ ᱩᱭᱦᱟᱹᱨ ᱵᱟᱲᱟᱧ ᱠᱟᱱᱟ᱾ ᱟᱫᱚ ᱤᱧ ᱩᱭᱦᱟᱹᱨ ᱠᱮᱫᱮ ᱛᱮᱧ ᱢᱮᱱᱟ, ᱦᱟᱯᱮ ᱵᱚᱠᱚᱧ ᱛᱮᱦᱮᱧ ᱫᱚᱧ ᱩᱭᱦᱟᱹᱨ ᱢᱟ ᱫᱤᱱᱤᱧ ᱩᱭᱦᱟᱹᱨᱮᱜᱼᱟ, ᱠᱟᱱ ᱜᱮᱭᱟ, ᱟᱢᱟᱜ ᱤᱧᱟᱹᱜ ᱠᱚᱲᱟᱢ ᱠᱚᱞᱮ ᱨᱮ᱾ ᱟᱪᱪᱷᱟ᱾ ᱠᱚᱲᱟᱢ ᱠᱚᱞᱮ ᱫᱚ ᱵᱟᱝ, ᱠᱚᱲᱟᱢ ᱵᱷᱤᱛᱟᱹᱨ ᱨᱮ᱾ ᱟᱫᱚ ᱵᱟᱹᱧ ᱦᱤᱲᱤᱧ ᱟᱠᱟᱫ ᱢᱮᱭᱟ᱾ ᱟᱫᱚ ᱟᱢ ᱜᱮ ᱵᱟᱢ ᱩᱭᱦᱟᱹᱨ ᱵᱟᱲᱟᱧᱟ, ᱚᱱᱟᱜᱮ ᱤᱧ ᱫᱩᱠᱤᱧ ᱵᱩᱡᱷᱟᱹᱣᱟ᱾ ᱟᱫᱚ ᱵᱚᱠᱚᱧ ᱥᱟᱞᱟᱜ ᱱᱚᱜᱼᱚ ᱱᱚᱝᱠᱟ ᱧᱟᱯᱟᱢ ᱦᱩᱭᱱᱟ, ᱟᱨ ᱜᱟᱹᱰᱤ ᱫᱚ ᱱᱟᱦᱟᱜ ᱤᱧᱟᱹᱜ ᱵᱟᱭᱤᱠ ᱫᱚ ᱱᱚᱰᱮ ᱜᱮ ᱱᱟᱦᱟᱜ ᱤᱧ ᱵᱟᱹᱜᱤᱭᱟᱜᱼᱟ, ᱢᱮᱱᱫᱚ ᱱᱟᱦᱟᱜ ᱵᱚᱠᱚᱧ ᱴᱷᱮᱱ᱾ ᱟᱨ ᱵᱚᱠᱚᱧ ᱱᱟᱦᱟᱜ ᱴᱷᱮᱱ ᱵᱟᱹᱜᱤᱭᱟᱜᱼᱟ, ᱛᱤᱱᱟᱹᱜ ᱫᱤᱱ ᱦᱟᱱᱛᱮ ᱥᱮᱱ ᱠᱟᱛᱮᱫ ᱦᱤᱡᱩᱜ ᱠᱟᱱᱟ, ᱮᱱᱛᱮᱫ ᱤᱧ ᱦᱚᱸ ᱵᱟᱹᱧ ᱢᱮᱱ ᱫᱟᱲᱮᱭᱟᱜ ᱠᱟᱱᱟ᱾ ᱟᱫᱚ ᱤᱱᱟᱹᱜ ᱫᱤᱱ ᱫᱚ ᱵᱚᱠᱚᱧ ᱫᱚ ᱯᱩᱨᱟᱹ ᱱᱚᱛᱮ ᱨᱮ ᱱᱚᱣᱟ ᱜᱟᱹᱰᱤ ᱛᱮ ᱫᱟᱬᱟ ᱵᱟᱲᱟ ᱧᱚᱜᱟᱭ᱾ ᱟᱪᱪᱷᱟ᱾ ᱟᱨ ᱱᱚᱛᱮ ᱨᱮ ᱵᱟᱹᱦᱩ ᱠᱚ ᱢᱮᱱᱟᱭ ᱠᱷᱟᱱ ᱱᱚᱣᱟ ᱜᱟᱹᱰᱤ ᱛᱮ ᱥᱮᱱ ᱵᱟᱲᱟ ᱧᱚᱜ ᱢᱮ᱾ ᱵᱟᱝ, ᱟᱫᱚ ᱜᱟᱹᱰᱤ ᱠᱟᱹᱴᱤᱡ ᱪᱟᱹᱞᱩ ᱵᱟᱲᱟ ᱧᱚᱜ ᱦᱩᱭᱩᱜᱼᱟ, ᱟᱹᱰᱤ ᱫᱤᱱ ᱯᱚᱨᱮ ᱦᱤᱨᱳ ᱜᱟᱹᱰᱤ ᱧᱟᱢᱚᱜ ᱠᱟᱱᱟ ᱥᱮ᱾ ᱦᱳᱭ ᱛᱚ᱾ ᱟᱨ ᱵᱚᱠᱚᱧ ᱦᱚᱸ ᱚᱱᱮ ᱚᱱᱠᱟ ᱱᱟᱦᱟᱜ ᱱᱚᱣᱟ ᱯᱟᱲᱦᱟᱣ ᱠᱚᱜᱮ ᱱᱟᱦᱟᱜ ᱡᱟᱹᱥᱛᱤ ᱫᱷᱮᱭᱟᱱᱮ ᱮᱢᱟᱜ ᱠᱟᱱ ᱛᱮ ᱱᱟᱦᱟᱜ ᱵᱚᱞ ᱮᱱᱮᱡ ᱢᱚᱭᱫᱟᱱ ᱠᱚᱨᱮ ᱚᱱᱠᱟ ᱵᱟᱭ ᱧᱮᱞ ᱵᱟᱲᱟᱜ ᱠᱟᱱᱟ᱾ ᱦᱳᱭ, ᱦᱳᱭ᱾ ᱯᱟᱲᱦᱟᱣ ᱵᱟᱲᱟ ᱦᱩᱭᱩᱜ ᱠᱟᱱᱟ ᱠᱟᱹᱴᱤᱡ᱾ ᱦᱳᱭ ᱛᱚ᱾ ᱦᱳᱭ, ᱦᱳᱭ᱾ ᱜᱚᱴᱟ ᱯᱟᱥᱴᱟ ᱧᱮᱞ ᱦᱩᱭᱩᱜ ᱠᱟᱱᱟ᱾ ᱦᱳᱭ, ᱚᱱᱠᱟ ᱜᱮ, ᱦᱳᱭ᱾ ᱦᱳᱭ᱾ ᱠᱷᱮᱞ ᱠᱚᱢᱟ ᱠᱷᱮᱞ ᱤᱱᱠᱟᱹ ᱢᱮᱱᱟᱜ ᱜᱮᱭᱟ, ᱦᱮᱸ ᱪᱮ? ᱦᱳᱭ, ᱦᱳᱭ᱾ ᱟᱫᱚ ᱴᱟᱭᱤᱢ ᱫᱚ ᱱᱟᱦᱟᱜ 10:08 ᱦᱩᱭᱱᱟ᱾ ᱟᱨ ᱱᱚᱣᱟ ᱡᱟᱭᱜᱟ ᱨᱮᱱᱟᱜ ᱧᱩᱛᱩᱢ ᱫᱚ ᱪᱮᱫ ᱠᱟᱱᱟ? ᱱᱚᱣᱟ ᱫᱚ ᱠᱚᱨᱚᱱᱰᱤ ᱜᱟᱹᱭᱛᱟᱹᱰᱤ ᱠᱚ ᱢᱮᱱᱟ᱾ ᱠᱚᱨᱚᱱᱰᱤ ᱜᱟᱹᱭᱛᱟᱹᱰᱤ, ᱦᱳᱭ᱾ ᱱᱚᱰᱮ ᱱᱟᱦᱟᱜ ᱱᱚᱣᱟ, ᱱᱚᱰᱮ ᱜᱮ ᱱᱟᱦᱟᱜ ᱛᱟᱢ ᱢᱟᱢᱚ ᱚᱲᱟᱜ ᱫᱚ᱾ ᱦᱳᱭ, ᱢᱟᱢᱚ ᱚᱲᱟᱜ ᱛᱤᱧ ᱱᱚᱰᱮ᱾ ᱦᱳᱭ᱾ ᱱᱚᱰᱮ ᱥᱩᱨ ᱨᱮᱜᱮ ᱜᱚᱰᱟ ᱢᱮᱱᱟᱜᱼᱟ ᱥᱮ, ᱮᱱᱠᱷᱟᱱ ᱱᱚᱰᱮ ᱯᱨᱮᱠᱴᱤᱥ ᱤᱧ ᱦᱮᱡ ᱞᱮᱱᱟ ᱛᱟᱦᱮᱸᱫ᱾ ᱦᱳᱭ, ᱟᱫᱚ ᱵᱚᱠᱚᱧ ᱮᱱᱟᱝ ᱥᱮᱛᱟᱜ ᱨᱮᱜᱮᱧ ᱯᱷᱳᱱ ᱟᱠᱟᱫᱟ, ᱚᱱᱠᱟ ᱜᱮᱞᱤᱧ ᱥᱮᱱᱚᱜ ᱠᱟᱱᱟ ᱱᱚᱜᱼᱚᱭ᱾ ᱟᱨ ᱚᱱᱟ ᱦᱤᱥᱟᱹᱵ ᱨᱮᱰᱤ ᱠᱟᱛᱮᱫ, ᱥᱟᱯᱲᱟᱣ ᱠᱟᱛᱮᱫ ᱦᱮᱡ ᱟᱠᱟᱱᱟ ᱟᱨ ᱜᱟᱹᱰᱤ ᱫᱚ ᱱᱟᱦᱟᱜ ᱵᱟᱹᱜᱤ ᱩᱛᱟᱹᱨ ᱟᱠᱟᱱᱟ᱾ ᱟᱨ ᱱᱚᱜᱼᱚ ᱱᱚᱝᱠᱟ ᱛᱟᱵᱚᱱ ᱜᱟᱹᱭᱛᱟᱹᱰᱤ ᱪᱷᱚᱠᱚ᱾ ᱟᱨ ᱵᱚᱠᱚᱧ, ᱴᱷᱤᱠ ᱜᱮᱭᱟ ᱛᱚ ᱠᱷᱚᱵᱚᱨ ᱠᱚ? ᱯᱩᱨᱟᱹ ᱴᱷᱤᱠ ᱜᱮᱭᱟ᱾ ᱚᱲᱟᱜ ᱠᱚᱨᱮ ᱵᱟᱵᱟ ᱛᱟᱹᱠᱤᱱ ᱪᱮᱫ ᱞᱮᱠᱟ ᱢᱮᱱᱟᱜ ᱠᱤᱱᱟ? ᱱᱟᱯᱟᱭ ᱜᱮ? ᱱᱟᱯᱟᱭ ᱜᱮ, ᱟᱫᱚ ᱩᱭᱦᱟᱹᱨ ᱵᱟᱲᱟᱭᱮᱫ ᱢᱮ ᱜᱮ, ᱦᱤᱡᱩᱜ ᱢᱮ ᱦᱤᱨᱤ, ᱚᱱᱠᱟ ᱜᱮ ᱥᱚᱢᱚᱭ ᱠᱚᱢ ᱧᱟᱢ ᱠᱷᱟᱱ᱾ ᱟᱫᱚ ᱨᱩᱣᱟᱹᱲ ᱡᱚᱠᱷᱚᱱ ᱱᱟᱦᱟᱜ ᱦᱤᱨᱤ ᱛᱟᱨᱟ ᱦᱩᱭᱩᱜᱼᱟ᱾ ᱛᱮᱦᱮᱧ ᱢᱟ ᱦᱟᱱᱛᱮ ᱥᱮᱱ ᱦᱩᱭᱩᱜ ᱠᱟᱱᱟ ᱪᱮ, ᱦᱚᱨᱚᱵᱚᱨᱚ ᱨᱮ᱾ ᱴᱷᱤᱠ ᱜᱮᱭᱟ᱾ ᱮᱱᱠᱷᱟᱱ ᱫᱚ ᱱᱟᱦᱟᱜ ᱛᱮᱦᱮᱧ ᱫᱚ ᱦᱤᱨᱤ ᱵᱟᱭ ᱜᱟᱱᱚᱜ ᱠᱟᱱᱟ, ᱨᱩᱣᱟᱹᱲ ᱡᱚᱠᱷᱚᱱ᱾ ᱨᱩᱣᱟᱹᱲ ᱥᱚᱢᱚᱭ ᱜᱮ ᱱᱤᱦᱟᱹᱛᱤ ᱵᱚᱞᱚ ᱛᱟᱨᱟ ᱦᱳᱭ᱾ ᱦᱳᱭ, ᱟᱨ ᱱᱚᱣᱟ ᱜᱟᱹᱰᱤ ᱛᱮ ᱱᱟᱦᱟᱜ ᱯᱩᱨᱟᱹ ᱫᱟᱬᱟ ᱵᱟᱲᱟᱭ ᱢᱮ, ᱥᱩᱱᱩᱢ ᱠᱚ ᱱᱟᱦᱟᱜ ᱯᱩᱨᱟᱹ ᱴᱟᱝᱠᱤᱧ ᱯᱷᱩᱞ ᱟᱠᱟᱜᱼᱟ᱾ ᱟᱪᱪᱷᱟ᱾ ᱥᱯᱮᱥᱟᱞ ᱟᱢ ᱵᱟᱠᱷᱨᱟ ᱜᱮ ᱱᱚᱜᱼᱚᱭ ᱵᱟᱰᱟᱭᱟᱹᱧ ᱥᱟᱦᱤᱞ ᱵᱚᱠᱚᱧ ᱴᱷᱮᱱ ᱱᱟᱜ ᱜᱟᱹᱰᱤᱧ ᱵᱟᱹᱜᱤᱭᱟᱜ ᱠᱟᱱᱟ, ᱟᱫᱚ ᱚᱱᱟ ᱦᱤᱥᱟᱹᱵ ᱛᱮ ᱦᱟᱯᱮ ᱥᱩᱱᱩᱢ ᱴᱟᱝᱠᱤ ᱠᱚᱧ ᱯᱷᱩᱞ ᱧᱚᱜ ᱠᱟᱜᱼᱟ, ᱫᱟᱬᱟ ᱵᱟᱲᱟ ᱧᱚᱜ ᱢᱮ᱾ ᱴᱷᱤᱠ ᱜᱮᱭᱟ, ᱴᱷᱤᱠ᱾ ᱟᱨ ᱵᱟᱹᱦᱩ ᱫᱚ ᱱᱟᱦᱟᱜ ᱟᱥᱮᱱ ᱢᱮᱜᱮ ᱱᱚᱣᱟ ᱜᱟᱹᱰᱤ ᱛᱮ᱾ ᱢᱮᱱᱟᱭᱟ ᱪᱮ ᱵᱟᱝ? ᱵᱟᱝ, ᱱᱚᱝᱠᱟ ᱵᱟᱠᱚ ᱧᱟᱢᱚᱜ ᱱᱚᱜᱼᱚᱭ ᱱᱚᱝᱠᱟ ᱢᱮᱱᱟᱜᱼᱟ᱾ ᱮᱲᱮᱧ ᱠᱟᱱᱟᱢ᱾ ᱵᱟᱝ, ᱵᱟᱝ᱾ ᱵᱚᱠᱚᱧ, ᱴᱷᱤᱠ ᱜᱮᱭᱟ ᱛᱚᱵᱮ, ᱟᱨ ᱪᱮᱫ ᱤᱧ ᱢᱮᱛᱟᱢᱟ? ᱴᱷᱤᱠ᱾ ᱴᱷᱤᱠ ᱜᱮᱭᱟ, ᱪᱟᱞᱟᱜ ᱠᱟᱱᱟ ᱯᱮ, ᱫᱟᱲᱮ ᱛᱮ ᱦᱤᱡᱩᱜ ᱯᱮ, ᱚᱠᱟ ᱯᱮ ᱪᱟᱞᱟᱜ ᱠᱟᱱᱟ? ᱦᱳᱭ, ᱦᱳᱭ᱾ ᱴᱷᱤᱠ ᱜᱮᱭᱟ ᱛᱚᱵᱮ᱾ ᱦᱳᱭ, ᱟᱨ ᱠᱷᱚᱨᱪᱟ ᱵᱚᱨᱪᱟ ᱧᱚᱜ ᱢᱮᱱᱟᱜ, ᱫᱟᱲᱮ ᱛᱮ᱾ ᱱᱤᱦᱟᱹᱛᱤ, ᱱᱤᱦᱟᱹᱛᱤ᱾ ᱟᱨ ᱥᱯᱮᱥᱟᱞ ᱟᱹᱜᱩ ᱛᱟᱨᱟ ᱦᱩᱭᱩᱜᱼᱟ ᱦᱟᱱᱛᱮ ᱠᱷᱚᱱᱟᱜ᱾ ᱴᱷᱤᱠ ᱜᱮᱭᱟ᱾ ᱵᱟᱠᱷᱟᱨ, ᱦᱳᱭ᱾ ᱟᱨ ᱠᱚᱨᱚᱱᱰᱤ ᱪᱷᱚᱠ ᱱᱟᱦᱟᱜ ᱥᱮᱴᱮᱨ ᱦᱩᱭ ᱜᱚᱫ ᱟᱠᱟᱱᱟ ᱛᱟᱵᱚᱱ ᱱᱤᱛᱚᱜ ᱫᱚ᱾ ᱟᱨ ᱥᱟᱦᱤᱞ ᱵᱚᱠᱚᱧ ᱛᱟᱹᱠᱤᱱ ᱱᱟᱦᱟᱜ ᱱᱚᱣᱟ ᱠᱚᱨᱚᱱᱰᱤ ᱪᱷᱚᱠ ᱦᱳᱴᱮᱞ ᱨᱮᱜᱮ ᱱᱟᱦᱟᱜ ᱱᱟᱥᱛᱟ ᱵᱟᱲᱟ ᱦᱚᱪᱚ ᱦᱩᱭᱩᱜ ᱠᱟᱱᱟ᱾ ᱢᱮᱱᱫᱚ ᱱᱟᱦᱟᱜ ᱱᱚᱣᱟ ᱱᱟᱦᱟᱜ ᱛᱟᱵᱚᱱ ᱟᱥᱤᱥ ᱦᱳᱴᱮᱞ, ᱵᱟᱦᱨᱮ ᱨᱮᱢᱟ ᱵᱟᱭ ᱚᱞ ᱟᱠᱟᱱᱟ, ᱟᱫᱚ ᱟᱥᱤᱥ ᱦᱳᱴᱮᱞ ᱠᱟᱱᱟ ᱱᱟᱦᱟᱜ ᱛᱟᱵᱚᱱ, ᱟᱹᱰᱤ ᱯᱷᱮᱢᱟᱥ ᱜᱮᱭᱟ ᱠᱚᱨᱚᱱᱰᱤ ᱨᱮᱱᱟᱜ ᱟᱥᱤᱥ ᱦᱳᱴᱮᱞ᱾ ᱟᱨ ᱵᱚᱠᱚᱧ, ᱟᱢ ᱫᱚ ᱵᱟᱢ ᱡᱚᱢᱟ ᱱᱟᱥᱛᱟ ᱫᱚ? ᱡᱚᱢ ᱟᱠᱟᱫᱟᱹᱧ ᱫᱟᱠᱟ᱾ ᱚᱠᱚᱭ ᱥᱟᱞᱟᱜ ᱩᱱᱟᱹᱜ ᱫᱚᱢ ᱠᱟᱛᱷᱟᱜ ᱠᱟᱱᱟ ᱵᱤᱡᱤ? ᱤᱭᱟᱹ ᱠᱟᱱᱟ᱾ ᱦᱮᱸ? ᱪᱟᱢᱨᱩ᱾ ᱪᱟᱢᱨᱩ? ᱟᱪᱪᱷᱟ᱾ ᱦᱮᱞᱳ᱾ ᱟᱨ ᱱᱚᱣᱟ ᱟᱥᱤᱥ ᱦᱳᱴᱮᱞ ᱨᱮ ᱛᱟᱵᱚᱱ ᱢᱩᱞ ᱠᱟᱛᱷᱟ ᱚᱱᱟ ᱦᱩᱭᱩᱜ ᱠᱟᱱᱟ, ᱢᱟᱱᱮ ᱟᱹᱰᱤ ᱢᱟᱨᱟᱝ ᱦᱳᱴᱮᱞ ᱫᱚ ᱦᱳᱴᱮᱞ ᱠᱟᱱᱟ, ᱤᱠᱷᱟᱹᱱ ᱤᱭᱟᱹ ᱫᱚ ᱵᱟᱹᱪᱩᱜᱼᱟ ᱛᱟᱵᱚᱱ, ᱚᱱᱟ ᱯᱷᱳᱱ ᱯᱮ ᱥᱤᱥᱴᱮᱢ ᱫᱚ ᱵᱟᱹᱪᱩᱜᱼᱟ᱾ ᱢᱟᱱᱮ ᱚᱱᱟᱜᱮ ᱠᱟᱹᱴᱤᱡ ᱱᱟᱥᱮᱱᱟᱜ ᱴᱟᱴᱠᱟ ᱱᱟᱣᱟ ᱦᱚᱲ ᱠᱚᱠᱚ ᱦᱤᱡᱩᱜ ᱠᱷᱟᱱ ᱱᱚᱣᱟ ᱡᱚᱢ ᱴᱷᱤᱠ ᱠᱟᱛᱮ ᱞᱟᱥᱴ ᱵᱤᱫᱟᱹᱞ ᱠᱮᱥ ᱠᱚ ᱵᱟᱭ ᱛᱟᱦᱮᱱ ᱠᱷᱟᱱ ᱟᱹᱰᱤ ᱠᱚ ᱦᱚᱭᱨᱟᱱᱚᱜᱼᱟ ᱱᱚᱣᱟ ᱟᱥᱤᱥ ᱦᱳᱴᱮᱞ ᱨᱮᱫᱚ᱾ ᱢᱩᱞ ᱠᱟᱛᱷᱟ ᱢᱟᱱᱮ ᱠᱮᱥ ᱛᱮᱜᱮ ᱡᱟᱦᱟᱸᱢ ᱡᱚᱢ ᱫᱟᱲᱮᱭᱟᱜᱼᱟ ᱱᱚᱣᱟ ᱦᱳᱴᱮᱞ ᱨᱮᱫᱚ, ᱟᱨ ᱚᱱᱟ ᱯᱷᱳᱱ ᱯᱮ, ᱜᱩᱜᱩᱞ ᱯᱮ ᱥᱤᱥᱴᱮᱢ ᱫᱚ ᱪᱮᱫ ᱦᱚᱸ ᱵᱟᱹᱪᱩᱜᱼᱟ᱾ ᱟᱫᱚ ᱵᱚᱠᱚᱧ ᱛᱤᱠᱤᱱ ᱦᱚᱸ ᱠᱟᱹᱴᱤᱡ ᱟᱹᱰᱤ ᱫᱤᱱ ᱯᱚᱨ ᱞᱮ ᱧᱟᱯᱟᱢ ᱠᱟᱱᱟ, ᱟᱫᱚ ᱵᱚᱠᱚᱧ ᱛᱤᱠᱤᱱ ᱵᱟᱝ, ᱵᱚᱠᱚᱧ ᱦᱚᱸ ᱵᱟᱢ ᱠᱤᱨᱤᱧᱟᱭ ᱠᱷᱟᱱ ᱢᱚᱱᱮᱨᱮ ᱫᱩᱠᱮ ᱵᱩᱡᱷᱟᱹᱣᱟ, ᱟᱹᱲᱤᱥᱮ ᱵᱩᱡᱷᱟᱹᱣᱟ᱾ ᱟᱫᱚ ᱚᱱᱟ ᱟᱥᱤᱥ ᱦᱳᱴᱮᱞ ᱨᱮᱜᱮ ᱱᱟᱦᱟᱜ ᱡᱚᱢ ᱧᱩ ᱦᱩᱭᱩᱜ ᱠᱟᱱᱟ᱾ ᱟᱨ ᱵᱚᱠᱚᱧ, ᱥᱟᱹᱨᱤ ᱠᱟᱛᱷᱟ ᱢᱤᱫᱴᱟᱝ ᱠᱟᱛᱷᱟᱧ ᱢᱮᱛᱟᱢᱟ, ᱥᱮᱫᱟᱭ ᱡᱟᱦᱟᱸ ᱞᱮᱠᱟ ᱨᱟᱹᱥᱠᱟᱹ ᱢᱚᱱᱮ ᱛᱮᱧ ᱧᱮᱞ ᱢᱮᱭᱟ, ᱱᱮᱛᱟᱨ ᱫᱚ ᱠᱟᱹᱴᱤᱡ ᱫᱩᱠ ᱢᱚᱱᱮ ᱛᱮᱜᱮ ᱧᱮᱞᱮᱫ ᱢᱮᱭᱟ᱾ ᱯᱟᱪᱮᱫ ᱵᱷᱤᱛᱟᱹᱨ ᱢᱚᱱᱮ ᱠᱟᱛᱮ ᱪᱮᱫ ᱠᱚ ᱫᱩᱠ ᱠᱟᱹᱦᱤᱥ ᱠᱚ ᱢᱮᱱᱟᱜᱼᱟ, ᱞᱟᱹᱭ ᱢᱮ᱾ ᱵᱟᱝᱟ ᱵᱚᱠᱚᱧ, ᱚᱱᱠᱟ ᱫᱩᱠ ᱫᱚ ᱟᱵᱚ ᱫᱚ ᱪᱮ ᱚᱲᱟᱜ ᱠᱚᱨᱮᱱᱟᱜ ᱪᱮᱫ ᱯᱨᱚᱵᱞᱮᱢ ᱡᱷᱮᱸᱜᱟ ᱠᱚ ᱵᱟᱢ ᱞᱟᱹᱭ ᱥᱚᱫᱚᱨᱮᱜᱼᱟ? ᱵᱟᱝᱟ, ᱚᱱᱠᱟ ᱫᱩᱠ ᱟᱫᱚ ᱡᱟᱦᱟᱸᱭ ᱫᱚᱢ ᱞᱟᱹᱭ ᱟᱠᱚᱣᱟ ᱵᱟᱢ ᱞᱟᱹᱭ ᱟᱠᱚᱣᱟ, ᱤᱧ ᱫᱚ ᱱᱟᱦᱟᱜ ᱞᱟᱹᱭᱟᱹᱧ ᱢᱮ, ᱦᱳᱭ ᱪᱮ? ᱦᱳᱭ, ᱦᱳᱭ᱾ ᱟᱫᱚ ᱱᱚᱜᱼᱚ ᱱᱚᱝᱠᱟ ᱱᱟᱦᱟᱜ ᱟᱥᱤᱥ ᱦᱳᱴᱮᱞ ᱨᱮ ᱱᱤᱛᱚᱜ ᱢᱮᱱᱟᱜ ᱞᱮᱭᱟ᱾ ᱟᱨ ᱱᱚᱰᱮ ᱱᱟᱦᱟᱜ ᱵᱚᱠᱚᱧ ᱛᱟᱦᱞᱮ ᱱᱟᱦᱟᱜ ᱡᱚᱢ ᱧᱩ ᱵᱟᱲᱟ ᱠᱟᱛᱮ ᱱᱟᱦᱟᱜ ᱫᱟᱫᱟ ᱱᱟᱦᱟᱜ ᱦᱚᱲᱮ ᱦᱮᱡ ᱮᱱ ᱠᱷᱟᱱ ᱫᱚ ᱱᱟᱦᱟᱜ ᱟᱹᱞᱤᱧ ᱵᱤᱡᱚᱭ ᱥᱟᱞᱟᱜ ᱫᱚ ᱱᱟᱦᱟᱜ ᱞᱤᱧ ᱩᱴᱷᱟᱹᱜᱼᱟ᱾ ᱟᱨ ᱵᱚᱠᱚᱧ ᱫᱚ ᱱᱟᱦᱟᱜ ᱤᱧ ᱵᱟᱹᱜᱤ ᱩᱛᱟᱹᱨᱟᱭᱟ᱾ ᱟᱨ ᱵᱚᱠᱚᱧ ᱪᱮᱫ ᱠᱚ ᱢᱟ? ᱤᱱᱟᱹ ᱛᱮᱜᱮ ᱦᱩᱭᱩᱜᱼᱟ᱾ ᱤᱱᱟᱹ ᱛᱮᱜᱮ ᱦᱩᱭᱩᱜᱼᱟ᱾ ᱡᱚᱢ ᱨᱮᱫᱚ ᱟᱞᱚᱢ ᱰᱷᱤᱞᱟᱹᱭᱟ, ᱨᱟᱡᱩ ᱤᱭᱟᱹ ᱞᱮᱠᱟ, ᱨᱟᱡᱩ ᱵᱚᱠᱚᱧ ᱞᱮᱠᱟ᱾ ᱮᱠᱫᱚᱢ᱾ A few moments later. ᱟᱨ ᱯᱩᱨᱟᱹᱯᱩᱨᱤ ᱡᱷᱟᱲᱠᱷᱚᱸᱰ ᱫᱤᱥᱚᱢ ᱢᱮᱱᱫᱚ ᱱᱟᱦᱟᱜ ᱨᱟᱸᱪᱤ, ᱡᱟᱦᱟᱸ ᱨᱮ ᱯᱷᱩᱴᱵᱚᱞ ᱴᱩᱨᱱᱟᱢᱮᱱᱴ ᱴᱷᱟᱹᱣᱠᱟᱹ ᱟᱠᱟᱱ ᱡᱟᱭᱜᱟ ᱥᱮᱴᱮᱨ ᱦᱩᱭᱱᱟ ᱛᱟᱵᱚᱱ᱾ ᱟᱨ ᱟᱞᱮ ᱠᱤᱝᱯᱷᱤᱥᱚᱨ ᱴᱤᱢ ᱫᱚ ᱵᱚᱞᱚ ᱠᱟᱛᱮ ᱯᱩᱨᱟᱹ ᱮᱱᱮᱡ ᱫᱚᱠᱚ ᱪᱷᱩᱴᱟᱹᱣ ᱟᱠᱟᱱᱟ᱾ ᱟᱹᱰᱤ ᱛᱟᱭᱱᱚᱢ ᱛᱮᱞᱮ ᱥᱮᱴᱮᱨᱚᱜ ᱠᱟᱱᱟ ᱛᱟᱵᱚᱱ᱾ ᱟᱞᱮ ᱢᱟ ᱱᱟᱦᱟᱜ ᱱᱟᱨᱟᱱᱫᱟ ᱛᱮᱞᱮ ᱦᱮᱡ ᱮᱱᱟ, ᱱᱟᱨᱟᱱᱫᱟ ᱟᱨ ᱵᱤᱡᱚᱭ ᱟᱨ ᱤᱧ ᱱᱟᱦᱟᱜ᱾ ᱟᱨ ᱛᱮᱦᱮᱧᱟᱜ ᱢᱮᱪ ᱫᱚ ᱱᱟᱦᱟᱜ ᱢᱤᱫᱴᱟᱜ ᱜᱮ ᱦᱩᱭᱩᱜᱼᱟ ᱛᱟᱵᱚᱱ᱾ ᱟᱨ ᱛᱮᱦᱮᱧ ᱫᱚ ᱱᱟᱦᱟᱜ ᱠᱣᱟᱴᱚᱨ ᱢᱮᱪ ᱠᱷᱮᱞ ᱠᱟᱱᱟ᱾ ᱟᱫᱚ ᱛᱮᱦᱮᱧᱟᱜ ᱢᱮᱪ ᱜᱮ ᱱᱟᱦᱟᱜ ᱪᱮᱫ ᱞᱮᱠᱟᱜ ᱠᱟᱱᱟ, ᱟᱹᱰᱤ ᱛᱟᱭᱱᱚᱢ ᱛᱮ ᱥᱟᱡᱟᱣ ᱥᱟᱯᱲᱟᱣ ᱦᱚᱨᱚᱵᱚᱨᱚ ᱱᱚᱜᱼᱚ ᱱᱚᱝᱠᱟ ᱢᱤᱫᱴᱟᱝ ᱥᱤᱱ ᱜᱟᱨᱰ ᱤᱧ ᱞᱟᱜᱟᱣ ᱠᱟᱜᱼᱟ, ᱢᱤᱫᱴᱟᱝ ᱥᱤᱱ ᱜᱟᱨᱰ ᱫᱚ ᱵᱟᱝ ᱛᱟᱵᱚᱱ᱾ ᱟᱫᱚ ᱛᱮᱦᱮᱧᱟᱜ ᱢᱮᱪ ᱜᱮ ᱱᱟᱦᱟᱜ ᱪᱮᱫ ᱞᱮᱠᱟ ᱠᱟᱱᱟ, ᱵᱷᱤᱰᱤᱭᱳ ᱨᱮ ᱡᱚᱲᱟᱣ ᱛᱟᱦᱮᱱ ᱯᱮ ᱞᱟᱹᱭ ᱟᱯᱮᱭᱟ᱾ ᱟᱨ ᱢᱮᱪ ᱫᱚ ᱱᱟᱦᱟᱜ ᱛᱮᱦᱮᱧ ᱫᱚ ᱦᱟᱯ ᱴᱟᱭᱤᱢ ᱜᱚᱫ ᱟᱠᱟᱱᱟ ᱱᱟᱦᱟᱜ, ᱥᱮᱠᱮᱱᱰ ᱦᱟᱯ ᱠᱷᱚᱱᱟᱜ ᱠᱷᱮᱞ ᱦᱩᱭᱩᱜᱼᱟ᱾ ᱟᱨ ᱛᱟᱵᱚᱱ ᱛᱮᱦᱮᱧᱟᱜ ᱨᱟᱸᱪᱤ ᱨᱮ ᱠᱣᱟᱴᱟᱨ ᱠᱷᱮᱞ ᱫᱚ ᱯᱩᱨᱟᱹᱯᱩᱨᱤ ᱪᱟᱵᱟ ᱩᱛᱟᱹᱨ ᱮᱱᱟ᱾ ᱟᱨ ᱚᱱᱮ ᱚᱱᱠᱟ ᱞᱟᱥᱴ ᱴᱟᱭᱤᱢ ᱨᱮ ᱵᱚᱞᱚ ᱦᱩᱭ ᱞᱮᱱᱟ ᱛᱟᱵᱚᱱ᱾ ᱟᱨ ᱱᱚᱰᱮ ᱠᱷᱚᱱᱟᱜ ᱟᱨᱦᱚᱸ ᱟᱹᱰᱤ ᱥᱟᱺᱜᱤᱧ ᱞᱮ ᱥᱮᱱᱚᱜᱼᱟ, ᱢᱮᱱᱫᱚ ᱦᱟᱸᱜ ᱢᱟᱞᱫᱟ ᱳᱭᱮᱥᱴ ᱵᱮᱝᱜᱚᱞ, ᱢᱮᱱᱫᱚ ᱦᱟᱸᱜ 412 ᱠᱤᱞᱳᱢᱤᱴᱟᱨ ᱱᱚᱰᱮ ᱠᱷᱚᱱᱟᱜ ᱜᱩᱜᱩᱞ ᱢᱮᱯ ᱨᱮ ᱥᱟᱨᱪ ᱦᱩᱭ ᱠᱮᱜᱼᱟᱹᱧ᱾ ᱟᱨ ᱨᱟᱸᱪᱤ ᱠᱷᱚᱱᱟᱜ ᱜᱮ ᱱᱟᱦᱟᱜ ᱵᱚᱥ ᱜᱟᱹᱰᱤ ᱛᱮᱞᱮ ᱥᱮᱱᱚᱜᱼᱟ ᱥᱤᱞᱯᱚᱨ ᱛᱮ ᱯᱟᱞᱮ᱾ ᱟᱫᱚ ᱟᱹᱰᱤ ᱥᱟᱺᱜᱤᱧ ᱦᱟᱸᱜ ᱞᱮ ᱥᱮᱱᱚᱜᱼᱟ, ᱟᱨᱦᱚᱸ ᱜᱟᱯᱟ ᱛᱟᱵᱚᱱ ᱠᱷᱮᱞ᱾ ᱟᱫᱚ ᱮᱠᱪᱩᱭᱮᱞᱤ ᱫᱚ ᱦᱩᱱᱟᱹᱝ ᱛᱮᱦᱮᱧ ᱫᱚ ᱤᱧ ᱦᱚᱸ ᱱᱚᱰᱮ ᱫᱚ ᱦᱩᱱᱟᱹᱝ ᱵᱟᱹᱧ ᱠᱷᱮᱞᱟ᱾ ᱟᱫᱚ ᱞᱟᱥᱴ ᱴᱟᱭᱤᱢ ᱨᱮ ᱵᱚᱞᱚᱭᱮᱱᱟᱹᱧ ᱤᱧ ᱦᱚᱸ, ᱟᱨ ᱵᱚᱲᱦᱮ ᱛᱮᱜᱮ ᱠᱷᱮᱞ ᱦᱚᱪᱚ ᱠᱤᱫᱤᱧᱟ ᱠᱚ᱾ ᱟᱨ ᱤᱧ ᱫᱚ ᱱᱟᱦᱟᱜ ᱜᱟᱯᱟ ᱠᱷᱮᱞ ᱵᱟᱠᱷᱨᱟ ᱜᱤᱧ ᱢᱮᱱᱮᱫ, ᱛᱮᱦᱮᱧ ᱫᱚ ᱵᱟᱹᱧ ᱠᱷᱮᱞᱟᱹᱧ ᱢᱮᱱᱮᱫ ᱛᱟᱦᱮᱸᱫ᱾ ᱟᱫᱚ ᱠᱷᱮᱞ ᱦᱩᱭᱱᱟ, ᱪᱤᱠᱟᱹᱭᱟᱢ, ᱫᱟᱫᱟ ᱛᱟᱠᱚᱣᱟᱜ ᱠᱟᱛᱷᱟ ᱵᱟᱢ ᱟᱸᱡᱚᱢ ᱛᱮᱦᱚᱸ ᱵᱟᱭ ᱜᱟᱱᱚᱜᱼᱟ᱾ ᱟᱣᱩᱴᱰᱮᱴ᱾ ᱦᱮᱸ, ᱵᱚᱠᱚᱧ ᱫᱚ ᱵᱟᱭ ᱠᱷᱮᱞ ᱞᱟᱜᱼᱟ ᱛᱮᱦᱮᱧ ᱫᱚ, ᱟᱨ ᱟᱹᱰᱤ ᱥᱟᱺᱜᱤᱧ ᱞᱮ ᱥᱮᱱᱚᱜᱼᱟ ᱛᱟᱵᱚᱱ, ᱟᱹᱰᱤ ᱢᱩᱥᱠᱤᱞ, ᱢᱟᱱᱮ 412 ᱠᱤᱞᱳᱢᱤᱴᱟᱨ, ᱢᱟᱱᱮ ᱟᱹᱰᱤ ᱥᱟᱺᱜᱤᱧ ᱫᱩᱲᱩᱵ ᱫᱩᱲᱩᱵ ᱛᱮ ᱜᱤᱛᱤᱡ᱾ ᱟᱫᱚ ᱥᱤᱞᱯᱚᱨ ᱨᱮᱜᱮ ᱱᱟᱦᱟᱜ ᱴᱤᱠᱤᱴ ᱟᱠᱟᱱᱟ ᱵᱚᱥ ᱨᱮᱫᱚ᱾ ᱡᱚᱢ ᱠᱚᱢᱟ ᱢᱮᱱᱟᱜ ᱜᱮᱫᱚ, ᱤᱧ ᱫᱚ ᱵᱟᱹᱧ ᱪᱤᱱᱛᱟᱹ ᱵᱟᱲᱟᱭᱟ᱾ ᱟᱫᱚ ᱴᱷᱤᱠ ᱜᱮᱭᱟ, ᱱᱚᱰᱮ ᱱᱟᱦᱟᱜ ᱥᱮᱱ ᱦᱩᱭᱩᱜ ᱠᱟᱱᱟ ᱢᱟᱞᱫᱟ ᱳᱭᱮᱥᱴ ᱵᱮᱝᱜᱚᱞ, ᱢᱮᱱᱫᱚ ᱥᱤᱥᱟᱰᱟᱸᱜᱟ᱾ ᱟᱨ ᱜᱟᱯᱟ ᱥᱮᱛᱟᱜ ᱱᱟᱦᱟᱜ ᱞᱮ ᱥᱮᱴᱮᱨᱚᱜᱼᱟ ᱟᱜᱟᱢᱯᱩᱨ᱾ ᱦᱳᱭ, ᱟᱨ ᱠᱚᱲᱟ ᱠᱚ ᱱᱟᱦᱟᱜ ᱱᱤᱛᱚᱜ ᱫᱚ ᱢᱮᱪ ᱠᱚᱦᱚᱸ ᱪᱟᱵᱟᱭᱮᱱᱟ᱾ ᱟᱨ ᱚᱱᱮ ᱚᱱᱠᱟ ᱱᱟᱦᱟᱜ ᱛᱟᱵᱚᱱ ᱥᱮᱠᱮᱱᱰ ᱦᱟᱯ ᱨᱮ ᱯᱞᱮᱱᱴᱤᱠ ᱱᱟᱦᱟᱜ ᱠᱚ ᱧᱟᱢ ᱠᱮᱜᱼᱟ᱾ ᱯᱞᱮᱱᱴᱤᱠ ᱧᱟᱢ ᱠᱟᱛᱮᱫ ᱱᱟᱦᱟᱜ ᱯᱞᱮᱱᱴᱤᱠ ᱥᱚᱴ ᱛᱮᱠᱚ ᱜᱳᱞ ᱠᱮᱜᱼᱟ ᱱᱟᱦᱟᱜ, ᱫᱟᱲᱮᱭᱮᱱᱟ ᱠᱚ ᱠᱣᱟᱴᱟᱨ ᱠᱷᱮᱞ᱾ ᱢᱮᱱᱫᱚ ᱱᱟᱦᱟᱜ ᱨᱟᱸᱪᱤ, ᱱᱚᱣᱟ ᱪᱮᱫ ᱡᱟᱭᱜᱟ ᱠᱟᱱᱟ ᱵᱚᱠᱚᱧ? ᱤᱧ ᱦᱚᱸ ᱵᱟᱹᱧ ᱵᱟᱲᱟᱭᱟ᱾ ᱱᱚᱣᱟ ᱤᱧ ᱦᱚᱸ ᱵᱟᱹᱧ ᱵᱟᱲᱟᱭᱟ᱾ ᱦᱳᱭ, ᱴᱷᱤᱠ ᱜᱮᱭᱟ ᱱᱟᱦᱟᱜ, ᱨᱟᱸᱪᱤ ᱜᱮ ᱱᱟᱦᱟᱜ᱾ ᱟᱪᱪᱷᱟ᱾ ᱟᱫᱚ ᱴᱷᱤᱠ ᱜᱮᱭᱟ ᱛᱚᱵᱮ, ᱵᱚᱠᱚᱧ ᱪᱮᱫ ᱫᱩᱠ ᱨᱮ ᱢᱮᱱᱟᱭᱟ? ᱚᱸᱰᱟ ᱵᱟᱝ ᱮᱢ ᱟᱠᱟᱫ ᱢᱮᱭᱟ᱾ ᱵᱚᱠᱚᱧ ᱛᱮᱦᱮᱧ ᱠᱷᱮᱞᱟᱭ ᱢᱮᱱᱛᱮ ᱚᱲᱟᱜ ᱨᱮ ᱫᱟᱠᱟ ᱠᱚ ᱡᱚᱢ ᱠᱟᱛᱮ ᱦᱮᱡ ᱞᱮᱱᱟ, ᱢᱮᱱᱫᱚ ᱨᱚᱠᱚᱡ ᱩᱛᱩ ᱥᱟᱞᱟᱜ, ᱵᱟᱠᱚ ᱠᱷᱮᱞ ᱞᱮᱫᱮᱭᱟ, ᱟᱹᱰᱤ ᱫᱩᱠᱮ ᱵᱩᱡᱷᱟᱹᱣ ᱠᱮᱜᱼᱟ᱾ ᱴᱷᱤᱠ ᱜᱮᱭᱟ, ᱟᱨ ᱪᱤᱠᱟᱹᱭᱟ? ᱚᱠᱚᱭ ᱚᱣᱟᱨ ᱞᱮᱫ ᱠᱚ ᱨᱚᱠᱚᱡ? ᱨᱚᱠᱚᱡ ᱫᱚ ᱠᱤᱨᱤᱧ ᱞᱮᱫ ᱠᱚᱣᱟᱞᱮ᱾ ᱠᱤᱨᱤᱧ ᱞᱮᱫ ᱠᱚᱣᱟ ᱯᱮ? ᱤᱧ ᱟᱭᱳ ᱛᱟᱹᱠᱤᱱ᱾ ᱚ ᱦᱚᱸ᱾ ᱨᱚᱠᱚᱡ ᱡᱚᱢ ᱛᱮᱫᱚ ᱢᱮᱫ ᱟᱹᱰᱤ ᱤᱭᱟᱹᱜᱼᱟ, ᱛᱮᱡᱚᱜᱼᱟ᱾ ᱥᱟᱺᱜᱤᱧ ᱥᱟᱺᱜᱤᱧᱟᱜ ᱦᱚᱸᱢ ᱧᱮᱞ ᱧᱟᱢᱟ᱾ ᱫᱩᱨᱵᱤᱱ ᱞᱮᱠᱟᱧ ᱠᱚᱭᱚᱜᱮᱜᱼᱟ᱾ ᱟᱨ ᱠᱚᱲᱟ ᱠᱚᱠᱚ ᱨᱮᱰᱤ ᱦᱩᱭᱱᱟ ᱪᱮ ᱵᱟᱝ? ᱫᱮᱡ ᱞᱮᱱ ᱠᱚ᱾ ᱢᱮᱱᱟᱭᱟ ᱚᱱᱛᱮ ᱨᱮ ᱞᱚᱪᱷᱢᱚᱱ᱾ ᱨᱮ ᱢᱮᱱᱟᱜᱼᱟ ᱞᱚᱪᱷᱢᱚᱱ ᱴᱷᱟᱹᱠᱩᱨ᱾ ᱴᱟᱠᱞᱟ᱾ ᱚᱱᱟ ᱡᱚᱢ ᱠᱟᱱᱟ᱾ ᱚᱱᱟ ᱫᱚ ᱡᱚᱢ ᱢᱮ, ᱪᱮᱫ ᱟᱢᱟᱜ ᱯᱷᱤᱨᱤᱭᱟᱜ ᱢᱟ ᱟᱢᱟᱜ ᱵᱟᱢ ᱯᱩᱪᱩᱡᱟ, ᱡᱚᱛᱚᱣᱟᱜ ᱡᱚᱢ ᱥᱟᱢᱴᱟᱣ ᱠᱟᱜ᱾ ᱡᱚᱢ ᱠᱟᱜ ᱢᱮ, ᱯᱟᱲᱟᱜ ᱨᱮᱜᱮ᱾ ᱤᱧᱟᱹᱜ ᱚᱸᱰᱟ ᱵᱷᱟᱜᱽ ᱦᱚᱸᱢ ᱡᱚᱢ ᱠᱟᱫᱟ᱾ ᱵᱟᱝ᱾ ᱨᱟᱡᱮᱥ, ᱨᱟᱡᱮᱥ, ᱨᱟᱡᱮᱥ᱾ ᱯᱩᱱᱭᱟᱹ ᱯᱩᱱᱭᱟᱹ ᱡᱚᱢ ᱟᱠᱟᱫᱼᱟ᱾ ᱤᱧᱟᱹᱜ ᱵᱷᱟᱜᱽ ᱦᱚᱸ ᱡᱚᱢ ᱠᱮᱜᱼᱟ ᱯᱟᱨᱟ ᱵᱟᱨᱭᱟ᱾ ᱵᱟ, ᱟᱢ ᱵᱷᱟᱜᱽ ᱥᱟᱶᱛᱮ ᱱᱩᱭ ᱨᱟᱡᱮᱥ ᱵᱷᱟᱜᱽ ᱦᱚᱸ ᱡᱚᱢ ᱠᱮᱜᱼᱟ᱾ ᱱᱩᱭ ᱫᱚ ᱦᱩᱰᱤᱧ ᱦᱚᱲ ᱢᱮᱱᱛᱮ ᱤᱭᱟᱹ ᱢᱮ, ᱵᱟᱧᱪᱟᱣ ᱢᱮ, ᱚᱱᱟ ᱦᱚᱸ ᱵᱟᱭ ᱤᱭᱟᱹᱭᱟ᱾ ᱵᱟᱝ, ᱤᱧ ᱫᱚ ᱦᱚᱲᱟᱜ ᱵᱷᱟᱜᱽ ᱠᱚ ᱮᱢ ᱟᱠᱟᱫᱤᱧᱟ᱾ ᱤᱧ ᱫᱚ ᱚᱠᱚᱭᱟᱜ ᱵᱷᱟᱜᱽ ᱵᱟᱹᱧ ᱡᱚᱢ ᱟᱠᱟᱫᱟ᱾ ᱟᱞᱚᱢ ᱠᱟᱸᱜᱟᱲᱚᱜᱼᱟ᱾ ᱤᱧ ᱫᱚ ᱦᱚᱲᱟᱜ ᱵᱷᱟᱜᱽ ᱠᱚ ᱮᱢ ᱟᱠᱟᱫᱤᱧᱟ᱾ ᱪᱮᱠᱟ ᱦᱚᱲᱟᱜ ᱵᱷᱟᱜᱽ? ᱤᱧᱟᱹᱜ ᱵᱷᱟᱜᱽ ᱮᱢ ᱡᱚᱢ ᱠᱮᱜᱼᱟ, ᱤᱧ ᱵᱟᱹᱧ ᱯᱟᱲᱟᱣ ᱞᱮᱱᱟ ᱚᱱᱟ᱾ ᱚᱱᱟ ᱫᱚ ᱨᱟᱡᱮᱥ ᱮ ᱡᱚᱢ ᱠᱟᱜᱼᱟ, ᱤᱧ ᱫᱚ ᱵᱟᱹᱧ ᱡᱚᱢ ᱠᱟᱜᱼᱟ᱾ ᱟᱢ ᱤᱧ ᱫᱚ ᱟᱞᱚᱢ ᱯᱷᱟᱥᱟᱭ, ᱴᱷᱤᱠ ᱟᱪᱷᱮ? ᱟᱢ ᱯᱩᱱᱭᱟᱹ ᱵᱤᱞᱤ ᱡᱚᱢ ᱠᱟᱜᱼᱟ, ᱯᱩᱱᱭᱟᱹ᱾ ᱟᱨᱮ, ᱤᱧ ᱜᱮ ᱡᱮᱛᱮ ᱵᱤᱞᱤᱧ ᱡᱚᱢ ᱠᱟᱜᱼᱟ᱾ ᱟᱯᱮ ᱠᱟᱹᱴᱤᱡ ᱪᱮᱫ ᱞᱮᱠᱟ ᱥᱟᱰᱮ ᱠᱟᱱᱟ ᱪᱮ ᱵᱟᱝ? ᱠᱟᱴᱟᱯᱯᱟ, ᱮᱱ ᱫᱚ ᱠᱟᱴᱟᱯᱯᱟ᱾ ᱴᱟᱢᱟᱠ ᱞᱮᱠᱟ᱾ A few moments later. ᱟᱨ ᱛᱟᱵᱚᱱ ᱱᱤᱛᱚᱜ ᱫᱚ ᱱᱟᱦᱟᱜ ᱴᱟᱭᱤᱢ ᱥᱟᱰᱮᱭᱮᱱᱟ ᱛᱟᱵᱚᱱ ᱧᱤᱫᱟᱹ 10:34 ᱱᱟᱦᱟᱜ᱾ ᱟᱨ ᱨᱟᱸᱪᱤ ᱨᱮ ᱮᱱᱟᱝ ᱵᱚᱥ ᱨᱮ ᱫᱮᱡᱚᱜ ᱠᱟᱛᱷᱟ, ᱨᱟᱸᱪᱤ ᱨᱮᱢᱟ ᱵᱟᱞᱮ ᱫᱮᱡ ᱞᱮᱱᱟ, ᱮᱱᱠᱷᱟᱱ ᱱᱤᱛᱚᱜ ᱫᱷᱟᱱᱵᱟᱫᱽ ᱱᱟᱦᱟᱜ ᱞᱮ ᱦᱮᱡ ᱟᱠᱟᱱᱟ ᱛᱟᱵᱚᱱ᱾ ᱫᱷᱟᱱᱵᱟᱫᱽ ᱱᱟᱦᱟᱜ ᱞᱮ ᱫᱮᱡᱚᱜᱼᱟ, ᱢᱮᱱᱫᱚ ᱱᱟᱦᱟᱜ ᱵᱚᱥ ᱨᱮᱜᱮ ᱱᱟᱦᱟᱜ ᱞᱮ ᱫᱮᱡᱚᱜᱼᱟ᱾ ᱟᱫᱚ ᱱᱤᱛᱚᱜ ᱫᱚ ᱨᱮᱞᱣᱮ ᱥᱴᱮᱥᱚᱱ ᱵᱟᱨᱦᱮ ᱨᱮ ᱱᱟᱦᱟᱜ, ᱫᱷᱟᱱᱵᱟᱫᱽ ᱨᱮᱱᱟᱜ ᱨᱮᱞᱣᱮ ᱥᱴᱮᱥᱚᱱ ᱵᱟᱨᱦᱮ ᱨᱮ ᱱᱤᱛᱚᱜ ᱫᱚ ᱢᱮᱱᱟᱜ ᱞᱮᱭᱟ᱾ ᱟᱨ ᱵᱚᱥ ᱱᱟᱦᱟᱜ ᱛᱤᱨᱮ ᱵᱚᱠᱚᱧ ᱦᱤᱡᱩᱜᱼᱟ? 12ᱴᱟ᱾ 12ᱴᱟ? ᱵᱟᱵᱟ, ᱛᱮᱦᱮᱧ ᱢᱟ 7 ᱛᱟᱹᱨᱤᱠᱷ ᱠᱟᱱᱟ ᱟᱨ ᱜᱟᱯᱟ ᱢᱟ ᱱᱟᱦᱟᱜ ᱛᱟᱵᱚᱱ ᱠᱷᱮᱞ ᱢᱮᱱᱟᱜᱼᱟ ᱜᱟᱡᱚᱞ ᱢᱚᱞᱫᱟ ᱳᱭᱮᱥᱴ ᱵᱮᱝᱜᱚᱞ ᱨᱮ ᱛᱟᱵᱚᱱ᱾ ᱟᱫᱚ ᱜᱟᱯᱟ ᱜᱮ ᱱᱟᱦᱟᱜ ᱪᱮᱫ ᱞᱮᱠᱟ ᱵᱚᱥ ᱦᱚᱸ ᱦᱤᱡᱩᱜ ᱠᱟᱱᱟ ᱛᱟᱵᱚᱱ᱾ ᱜᱟᱯᱟ ᱜᱮ ᱱᱟᱦᱟᱜ ᱪᱮᱫ ᱞᱮᱠᱟ ᱠᱷᱮᱞ ᱦᱩᱭᱩᱜ ᱠᱟᱱᱟ ᱢᱮᱱᱫᱚ ᱜᱟᱡᱚᱞ ᱢᱚᱞᱫᱟ ᱳᱭᱮᱥᱴ ᱵᱮᱝᱜᱚᱞ ᱨᱮ ᱛᱟᱵᱚᱱ᱾ ᱱᱚᱰᱮ ᱢᱟ ᱛᱮᱦᱮᱧ ᱢᱟ ᱱᱟᱦᱟᱜ 7 ᱛᱟᱹᱨᱤᱠᱷ ᱠᱟᱱᱟ ᱟᱨ ᱛᱮᱦᱮᱧ ᱢᱟ ᱱᱟᱦᱟᱜ ᱧᱤᱫᱟᱹ 12ᱴᱟ ᱨᱮ ᱵᱚᱥ ᱢᱮᱱᱟᱜᱼᱟ᱾ ᱧᱤᱫᱟᱹ 12ᱴᱟ ᱨᱮ ᱵᱚᱥ ᱨᱮ ᱫᱮᱡ ᱠᱟᱛᱮ ᱱᱟᱦᱟᱜ ᱜᱟᱯᱟ ᱢᱟᱱᱮ ᱜᱚᱴᱟ ᱧᱤᱫᱟᱹ ᱵᱮᱥ ᱴᱷᱤᱠ ᱨᱮᱥᱴ ᱵᱟᱝᱟ, ᱟᱨᱦᱚᱸ ᱜᱟᱯᱟ ᱞᱮ ᱠᱷᱮᱞᱟ, ᱪᱮᱫ ᱞᱮᱠᱟ ᱞᱮ ᱠᱷᱮᱞ ᱫᱟᱲᱮᱭᱟᱜᱼᱟ ᱪᱮ ᱱᱟᱦᱟᱜ ᱵᱟᱝᱟ, ᱤᱧ ᱪᱤᱱᱛᱟᱹᱧ ᱵᱩᱡᱷᱟᱹᱣᱮᱫᱼᱟ᱾ ᱟᱹᱰᱤ ᱢᱩᱥᱠᱤᱞ ᱪᱮ ᱵᱟᱝᱟ? ᱟᱨ ᱱᱚᱣᱟ ᱫᱚ ᱱᱟᱦᱟᱜ ᱤᱭᱟᱹ ᱠᱟᱱᱟ, ᱫᱷᱟᱱᱵᱟᱫᱽ ᱨᱮ ᱥᱴᱮᱥᱚᱱ ᱠᱟᱱᱟ ᱪᱮ? ᱵᱟᱭ ᱧᱮᱞ ᱴᱷᱤᱠᱟᱹᱜ ᱠᱟᱱᱟ᱾ ᱫᱷᱟᱱᱵᱟᱫᱽ ᱨᱮᱞᱣᱮ ᱥᱴᱮᱥᱚᱱ ᱠᱟᱱᱟ ᱱᱟᱦᱟᱜ ᱛᱟᱵᱚ ᱱᱚᱣᱟ ᱫᱚ᱾ ᱟᱨ ᱵᱚᱠᱚᱧ ᱠᱟᱹᱴᱤᱡ ᱨᱮᱰ ᱵᱩᱞᱤᱧ ᱠᱤᱨᱤᱧ ᱧᱚᱜ ᱟᱠᱟᱫᱮᱭᱟ, ᱜᱟᱯᱟ ᱵᱟᱠᱷᱟᱨ ᱮᱱᱟᱨᱡᱤ ᱫᱟᱲᱮ ᱠᱚ ᱛᱟᱦᱮᱸ ᱧᱚᱜᱚᱜ ᱢᱟ ᱵᱟ ᱵᱚᱠᱚᱧ᱾ ᱡᱚᱢ ᱠᱟᱛᱮ ᱠᱟᱹᱴᱤᱡ ᱫᱟᱲᱮ ᱦᱤᱡᱩᱜᱼᱟ ᱥᱮ᱾ ᱦᱮᱸ, ᱤᱧ ᱢᱟ ᱫᱟᱠᱟ ᱠᱚᱢᱟ ᱟᱨ ᱫᱚᱲᱦᱟ ᱨᱮᱸᱜᱮᱡ ᱠᱤᱫᱤᱧᱟ᱾ ᱫᱟᱠᱟ ᱠᱚᱫᱚ ᱚᱠᱟ ᱨᱮᱵᱚ ᱡᱚᱢ ᱠᱮᱜᱼᱟ? ᱨᱟᱸᱪᱤ ᱨᱮᱜᱮ ᱪᱮ? ᱨᱟᱸᱪᱤ ᱨᱮᱜᱮ᱾ ᱫᱟᱠᱟ ᱠᱚᱫᱚ ᱨᱟᱸᱪᱤ ᱨᱮᱜᱮ ᱞᱮ ᱡᱚᱢ ᱠᱮᱜᱼᱟ᱾ ᱫᱟᱠᱟ ᱠᱚ ᱨᱮᱸᱜᱮᱡ ᱠᱮᱫᱟ ᱛᱟᱵᱚᱱ, 10:34 ᱥᱟᱰᱮᱭᱟ ᱠᱟᱱᱟ᱾ ᱟᱹᱰᱤ ᱡᱟᱞᱟ ᱜᱮᱢ ᱵᱩᱡᱷᱟᱹᱣᱟ ᱛᱟᱵᱚᱱ ᱡᱟᱹᱯᱤᱫ, ᱢᱟᱱᱮ ᱨᱮᱥᱴ ᱵᱟᱝᱠᱷᱟᱱ ᱫᱚ ᱵᱚᱞ ᱠᱷᱮᱞ ᱫᱚ ᱟᱹᱰᱤ ᱢᱩᱥᱠᱤᱞ ᱜᱮᱭᱟ᱾ ᱟᱨ ᱢᱟᱱᱮ ᱮᱱᱟᱝ ᱨᱮ ᱦᱩᱱᱟᱹᱝ ᱥᱮᱴᱮᱨ ᱫᱚᱨᱠᱟᱨ ᱛᱟᱦᱮᱸ ᱞᱮᱱᱟ ᱜᱟᱡᱚᱞ, ᱢᱟᱱᱮ ᱣᱮᱥᱴ ᱵᱮᱝᱜᱚᱞ ᱢᱟᱞᱫᱟ ᱫᱚ, ᱦᱮᱸ ᱥᱮ? ᱢᱟᱱᱮ ᱛᱮᱦᱮᱧ ᱫᱚ ᱜᱚᱴᱟ ᱧᱤᱫᱟᱹ ᱚᱸᱰᱮ ᱜᱮ ᱦᱩᱱᱟᱹᱝ ᱡᱟᱹᱯᱤᱫ ᱫᱚᱨᱠᱟᱨ᱾ ᱜᱟᱯᱟ ᱠᱷᱮᱞ ᱫᱚᱨᱠᱟᱨ᱾ ᱟᱹᱰᱤ ᱱᱟᱦᱟᱜ ᱞᱮ ᱡᱟᱞᱟᱜ, ᱪᱮᱫ ᱞᱮᱠᱟ ᱞᱮ ᱠᱷᱮᱞᱮᱫᱼᱟ ᱛᱟᱵᱚᱱ, ᱢᱩᱥᱠᱤᱞ ᱜᱮ ᱱᱟᱦᱟᱜ, ᱡᱟᱹᱯᱤᱫ ᱵᱟᱝᱠᱷᱟᱱ ᱢᱟ ᱢᱩᱥᱠᱤᱞ ᱜᱮ ᱠᱷᱮᱞ, ᱤᱧ ᱫᱚ ᱪᱤᱱᱛᱟᱹᱧ ᱵᱩᱡᱷᱟᱹᱣᱮᱫᱼᱟ᱾ ᱥᱮ ᱵᱟᱝ? ᱡᱟᱦᱟᱸ ᱞᱮᱠᱟ ᱠᱷᱮᱞ ᱠᱟᱛᱷᱟ ᱚᱱᱠᱟ ᱫᱚ ᱵᱟᱭ ᱦᱩᱭᱩᱜᱼᱟ᱾ ᱢᱟᱱᱮ ᱜᱟᱡᱚᱞ ᱜᱟᱯᱟ ᱞᱮ ᱥᱮᱴᱮᱨᱚᱜᱼᱟ, ᱢᱟᱞᱫᱟ ᱛᱤᱱ ᱠᱚᱛᱮ ᱵᱚ ᱥᱮᱴᱮᱨᱚᱜᱼᱟ? ᱟᱨᱦᱚᱸ 10 ᱵᱟᱡᱮ ᱯᱟᱞᱮ ᱥᱮᱛᱟᱜ᱾ नहीं खाते हैं। ᱟᱪᱪᱷᱟ, ᱴᱷᱤᱠ ᱜᱮᱭᱟ᱾ ᱟᱪᱪᱷᱟ, ᱴᱷᱤᱠ ᱜᱮᱭᱟ, ᱵᱚ ᱧᱮᱞᱮᱜᱼᱟ ᱪᱮᱫ ᱞᱮᱠᱟ ᱜᱟᱯᱟ ᱞᱮ ᱠᱷᱮᱞ ᱫᱟᱲᱮᱭᱟᱜ ᱠᱟᱱᱟ ᱥᱮ ᱵᱟᱞᱮ ᱠᱷᱮᱞ ᱫᱟᱲᱮᱭᱟᱜ ᱠᱟᱱᱟ᱾ ᱟᱨ ᱠᱚᱲᱟ ᱠᱚᱫᱚ ᱱᱟᱦᱟᱜ ᱚᱱᱛᱮ ᱨᱮᱠᱚ ᱫᱩᱲᱩᱵ ᱟᱠᱟᱱᱟ᱾ ᱢᱟᱱᱮ ᱩᱭᱤᱝᱜᱟᱨ ᱜᱟᱹᱰᱤ ᱦᱚᱸ ᱥᱮᱱ ᱫᱚ ᱥᱮᱱᱚᱜ ᱠᱟᱱᱟ, ᱟᱫᱚ ᱩᱭᱤᱝᱜᱟᱨ ᱜᱟᱹᱰᱤ ᱛᱮ ᱡᱟᱹᱯᱤᱫ ᱵᱮᱥ ᱴᱷᱤᱠ ᱨᱮᱥᱴ ᱵᱟᱞᱮ ᱧᱟᱢ ᱠᱷᱟᱹᱛᱤᱨ ᱛᱮ ᱱᱟᱦᱟᱜ ᱵᱚᱥ ᱨᱮ ᱥᱤᱞᱯᱚᱨ ᱞᱮ ᱴᱤᱠᱤᱴ ᱟᱠᱟᱫᱟ᱾ ᱵᱚᱥ ᱦᱚᱸ ᱱᱟᱦᱟᱜ ᱛᱟᱵᱚᱱ ᱢᱮᱱᱠᱷᱟᱱ ᱧᱤᱫᱟᱹ 12ᱴᱟ ᱨᱮ ᱢᱮᱱᱟᱜᱼᱟ ᱥᱮ? ᱦᱳᱭ᱾ ᱴᱷᱤᱠ ᱜᱮᱭᱟ᱾ ᱟᱨ ᱛᱟᱵᱚᱱ ᱵᱚᱥ ᱜᱟᱹᱰᱤ ᱛᱟᱺᱜᱤ ᱨᱮᱜᱮ ᱢᱮᱱᱟᱜ ᱞᱮᱭᱟ, ᱛᱤᱱᱨᱮ ᱵᱚᱥ ᱜᱟᱹᱰᱤ ᱦᱤᱡᱩᱜ ᱠᱟᱱᱟ᱾ ᱵᱤᱨᱥᱟ ᱵᱚᱠᱚᱧ ᱢᱟ ᱢᱮᱱᱟᱜ ᱧᱤᱫᱟᱹ 12ᱴᱟ ᱨᱮ᱾ ᱟᱫᱚ 12ᱴᱟ ᱜᱮ᱾ ᱟᱨ ᱱᱚᱣᱟ ᱩᱭᱤᱝᱜᱟᱨ ᱜᱟᱹᱰᱤ ᱨᱮ ᱠᱚᱲᱟ ᱠᱚ ᱫᱩᱲᱩᱵ ᱵᱟᱲᱟ ᱟᱠᱟᱱᱟ, ᱜᱤᱛᱤᱡ ᱵᱟᱲᱟ ᱟᱠᱟᱱᱟ ᱠᱚ, ᱠᱚᱲᱟ ᱠᱚᱠᱚ ᱡᱟᱹᱣ ᱪᱟᱵᱟ ᱟᱠᱟᱱᱟ ᱛᱟᱵᱚᱱ᱾ A few moments later. 12:06 ᱦᱩᱭᱮᱱ ᱜᱮᱭᱟ ᱛᱟᱵᱚᱱ ᱴᱟᱭᱤᱢ᱾ ᱱᱚᱰᱮ ᱫᱷᱟᱱᱵᱟᱫᱽ ᱨᱮᱜᱮ ᱢᱮᱱᱟᱜ ᱞᱮᱭᱟ᱾ ᱛᱤᱱᱨᱮ ᱜᱟᱹᱰᱤ ᱦᱤᱡᱩᱜᱼᱟ ᱧᱤᱫᱟᱹ ᱵᱚᱥ, ᱚᱱᱟ ᱛᱮᱞᱮ ᱥᱮᱱᱚᱜᱼᱟ᱾ ᱡᱟᱹᱯᱤᱫ ᱜᱮ ᱵᱟᱝ, ᱜᱟᱯᱟ ᱪᱮᱫ ᱞᱮᱠᱟ ᱞᱮ ᱠᱷᱮᱞᱟ, ᱪᱤᱱᱛᱟ ᱨᱮ ᱢᱤᱱᱟᱹᱧᱟ, ᱚᱱᱟ ᱪᱤᱱᱛᱟ ᱨᱮ᱾ ᱛᱟᱦᱞᱮ ᱵᱤᱨᱥᱟ ᱵᱚᱠᱚᱧ ᱢᱮᱱᱟ, ᱢᱟ ᱵᱟᱹᱫᱤ ᱞᱮᱠᱟ ᱥᱟᱡᱟᱣ ᱠᱟᱱᱟ ᱠᱚᱲᱟ ᱠᱚ ᱛᱟᱞᱮ᱾ ᱡᱟᱹᱣ ᱪᱟᱵᱟ ᱟᱠᱟᱱᱟ ᱠᱚ ᱡᱟᱹᱯᱤᱫ ᱩᱸᱫᱷᱤ ᱛᱮ᱾ The next day. ᱟᱨ ᱛᱟᱵᱚᱱ ᱛᱮᱦᱮᱧ ᱫᱚ ᱱᱟᱦᱟᱜ 8 ᱛᱟᱹᱨᱤᱠᱷ ᱠᱟᱱᱟ, ᱢᱮᱱᱫᱚ ᱱᱟᱦᱟᱜ ᱥᱳᱢᱵᱟᱨ, ᱟᱨ ᱴᱟᱭᱤᱢ ᱫᱚ ᱱᱟᱦᱟᱜ ᱥᱟᱰᱮᱭᱮᱱᱟ 8:49 ᱛᱟᱵᱚᱱ᱾ ᱟᱨ ᱱᱚᱜᱼᱚᱭ ᱱᱚᱣᱟ ᱜᱟᱹᱰᱤ ᱛᱮᱜᱮ ᱱᱟᱦᱟᱜ ᱞᱮ ᱦᱮᱡ ᱮᱱᱟ, ᱢᱮᱱᱫᱚ ᱱᱟᱦᱟᱜ ᱫᱷᱟᱱᱵᱟᱫᱽ ᱠᱷᱚᱱᱟᱜ᱾ ᱟᱨ ᱱᱤᱛᱚᱜ ᱫᱚ ᱱᱟᱦᱟᱜ ᱥᱮᱴᱮᱨ ᱱᱟᱞᱮ ᱛᱟᱵᱚᱱ ᱢᱟᱞᱫᱟ, ᱢᱟᱞᱫᱟ ᱫᱤᱥᱚᱢ ᱯᱟᱞᱮᱫ᱾ ᱱᱚᱣᱟ ᱫᱚ ᱢᱟᱞᱫᱟ ᱠᱟᱱᱟ᱾ ᱞᱚᱥᱢᱚᱱ ᱫᱟ, ᱱᱚᱣᱟ ᱫᱚ ᱪᱮᱫ ᱠᱟᱱᱟ? ᱢᱟᱞᱫᱟ? ᱢᱟᱞᱫᱟ ᱫᱚ ᱟᱨᱚ 40 ᱢᱤᱱᱤᱴ᱾ ᱟᱨᱚ ᱥᱟᱺᱜᱤᱧ ᱜᱮᱭᱟ? ᱦᱳᱭ᱾ ᱪᱮᱫ ᱡᱟᱭᱜᱟ ᱠᱟᱱᱟ ᱱᱚᱣᱟ ᱫᱚ? ᱱᱚᱣᱟ ᱪᱮᱫ ᱡᱟᱭᱜᱟ ᱠᱟᱱᱟ ᱱᱟᱦᱟᱜ? ᱚ ᱦᱚᱸ᱾ ᱟᱨ ᱱᱚᱜᱼᱚ ᱱᱚᱝᱠᱟ ᱛᱟᱵᱚᱱ, ᱢᱟᱱᱮ, ᱯᱩᱨᱟᱹ ᱧᱤᱫᱟᱹ ᱠᱚ ᱟᱹᱰᱤ ᱵᱮᱥ ᱴᱷᱤᱠ ᱡᱟᱹᱯᱤᱫ ᱵᱟᱝᱟ, ᱟᱹᱰᱤ ᱵᱟᱹᱲᱤᱡ ᱠᱚ ᱥᱮᱴᱮᱨ ᱦᱩᱭᱱᱟ᱾ ᱟᱨ ᱠᱚᱲᱟ ᱠᱚᱠᱚ ᱟᱬᱜᱚᱭᱮᱱᱟ ᱪᱮ ᱵᱟᱝ? ᱟᱨ ᱥᱮᱨᱢᱟ ᱢᱟ ᱱᱚᱣᱟ ᱫᱤᱥᱚᱢ ᱢᱟ ᱛᱟᱵᱚᱱ ᱟᱹᱰᱤ ᱯᱷᱩᱨᱪᱟᱹ ᱜᱮ ᱧᱮᱞᱚᱜ ᱠᱟᱱ ᱫᱚ, ᱢᱟᱱᱮ ᱮᱴᱟᱜ ᱫᱤᱥᱚᱢ ᱧᱮᱞ ᱞᱮᱠᱟᱧ ᱵᱩᱡᱷᱟᱹᱣ ᱜᱚᱫᱮᱜᱼᱟ ᱛᱟᱵᱚᱱ᱾ ᱟᱨ ᱛᱮᱦᱮᱧ ᱫᱚ ᱱᱟᱦᱟᱜ ᱠᱷᱮᱞ ᱫᱚ ᱱᱟᱦᱟᱜ ᱢᱮᱱᱟᱜ ᱯᱟᱞᱮ 12 ᱪᱮ 1 ᱵᱟᱡᱮ ᱞᱮᱠᱟ᱾ ᱟᱨ ᱱᱤᱛᱚᱜ ᱫᱚ ᱱᱟᱦᱟᱜ ᱱᱚᱜᱼᱚᱭ ᱱᱚᱣᱟ ᱩᱭᱤᱝᱜᱟᱨ ᱜᱟᱹᱰᱤ ᱛᱮᱞᱮ ᱥᱮᱱᱚᱜᱼᱟ᱾ ᱢᱮᱱᱫᱚ ᱱᱟᱦᱟᱜ ᱡᱟᱦᱟᱸ ᱨᱮ ᱠᱷᱮᱞᱳᱰ ᱦᱮᱯᱨᱟᱣ ᱦᱩᱭᱩᱜ ᱠᱟᱱᱟ᱾ ᱟᱨ ᱛᱟᱵᱚᱱ ᱯᱷᱟᱭᱱᱟᱞᱤ ᱥᱮᱴᱮᱨ ᱩᱛᱟᱹᱨ ᱦᱩᱭᱱᱟ, ᱢᱮᱱᱫᱚ ᱜᱟᱡᱚᱞ ᱢᱚᱞᱫᱟ ᱳᱭᱮᱥᱴ ᱵᱮᱝᱜᱚᱞ᱾ ᱢᱮᱱᱫᱚ ᱦᱟᱸᱜ ᱱᱚᱰᱮ ᱱᱟᱦᱟᱜ ᱞᱮ ᱢᱟᱲᱟᱝ ᱥᱮᱨᱢᱟ ᱦᱚᱸᱞᱮ ᱦᱮᱡ ᱞᱮᱱᱟ ᱛᱟᱦᱮᱸᱫ, ᱱᱚᱰᱮ ᱜᱮᱞᱮ ᱵᱟᱥᱟ ᱰᱮᱨᱟ ᱞᱮᱱᱟ, ᱱᱚᱜᱼᱚᱭ ᱱᱚᱣᱟ ᱚᱲᱟᱜ ᱨᱮᱜᱮ ᱱᱟᱦᱟᱜ ᱛᱟᱵᱚᱱ᱾ ᱟᱨ ᱴᱟᱭᱤᱢ ᱫᱚ ᱱᱟᱦᱟᱜ ᱥᱟᱰᱮᱱᱟ 10ᱴᱟ 25, ᱟᱨ ᱱᱚᱰᱮ ᱱᱟᱦᱟᱜ ᱱᱟᱥᱮᱱᱟᱜ ᱯᱷᱨᱮᱥ ᱵᱟᱲᱟ ᱠᱟᱛᱮᱫ ᱡᱟᱦᱟᱸ ᱱᱟᱦᱟᱜ ᱯᱷᱩᱴᱵᱚᱞ ᱴᱩᱨᱱᱟᱢᱮᱱᱴ ᱦᱩᱭᱩᱜ ᱠᱟᱱᱟ ᱛᱟᱵᱚᱱ, ᱚᱸᱰᱮ ᱱᱟᱦᱟᱜ ᱞᱮ ᱥᱮᱱᱚᱜᱼᱟ᱾ ᱢᱮᱱᱫᱚ ᱱᱟᱦᱟᱜ ᱟᱹᱰᱤ ᱞᱚᱜᱚᱱ ᱜᱮ ᱱᱟᱦᱟᱜ, ᱴᱟᱭᱤᱢ ᱫᱚ ᱟᱞᱮ ᱴᱷᱮᱱ ᱫᱚ ᱱᱟᱦᱟᱜ ᱱᱤᱛᱚᱜ ᱫᱚ ᱯᱟᱠᱟᱯᱟᱠᱤ ᱢᱮᱱᱟᱜᱼᱟ ᱯᱟᱞᱮᱫ 1 ᱜᱷᱚᱱᱴᱟ ᱜᱟᱱ ᱜᱮ ᱱᱟᱦᱟᱜ᱾ ᱟᱫᱚ 1 ᱜᱷᱚᱱᱴᱟ ᱵᱷᱤᱛᱟᱹᱨ ᱨᱮᱜᱮ ᱯᱷᱨᱮᱥ ᱠᱟᱛᱮᱫ, ᱡᱚᱢ ᱧᱩ ᱠᱟᱛᱮᱫ ᱞᱮ ᱨᱮᱰᱤ ᱠᱟᱛᱮᱫ ᱞᱮ ᱚᱰᱚᱠ ᱩᱛᱟᱹᱨᱚᱜᱼᱟ᱾ ᱟᱨ ᱛᱮᱦᱮᱧ ᱧᱤᱫᱟᱹ ᱢᱟ ᱱᱚᱝᱠᱟ ᱵᱟᱞᱮ ᱡᱟᱹᱯᱤᱫ ᱟᱠᱟᱫ, ᱟᱹᱰᱤ ᱢᱩᱥᱠᱤᱞ ᱜᱮᱢ ᱵᱩᱡᱷᱟᱹᱣᱟ᱾ ᱟᱨ ᱠᱚᱲᱟ ᱠᱚᱠᱚ ᱵᱩᱨᱩᱥ ᱵᱟᱲᱟᱜ ᱠᱟᱱᱟ᱾ ᱵᱤᱨᱥᱟ ᱵᱚᱠᱚᱧ, ᱵᱩᱨᱩᱥ ᱦᱩᱭᱱᱟᱢ ᱪᱮ ᱵᱟᱝ? ᱧᱤᱫᱟᱹ ᱪᱮᱫ ᱞᱮᱠᱟᱢ ᱡᱟᱹᱯᱤᱫ ᱞᱮᱫᱼᱟ ᱪᱮ ᱵᱟᱝ? ᱡᱟᱹᱯᱤᱫ ᱫᱚ ᱵᱟᱝ ᱜᱟᱱ ᱞᱮᱱᱟ ᱚᱱᱠᱟ ᱫᱚ ᱵᱟᱥ ᱨᱮᱫᱚ᱾ ᱦᱮᱸ? ᱰᱷᱟᱰᱩ ᱰᱷᱟᱰᱩ ᱤᱭᱟᱹᱜ ᱠᱟᱱᱟ᱾ ᱰᱷᱟᱰᱩ ᱰᱷᱟᱰᱩ᱾ ᱡᱟᱹᱯᱤᱫ ᱜᱮ ᱵᱟᱭ ᱯᱩᱨᱟᱹᱣ ᱠᱟᱱᱟ ᱯᱟᱪᱮ? ᱟᱹᱰᱤ ᱥᱟᱺᱜᱤᱧ ᱫᱤᱥᱚᱢ ᱫᱚ ᱴᱨᱟᱵᱷᱮᱞ᱾ ᱫᱚᱢᱮ ᱥᱟᱺᱜᱤᱧ ᱫᱤᱥᱚᱢ᱾ ᱦᱟᱱᱛᱮ ᱨᱮ ᱢᱮᱱᱟᱜᱼᱟ ᱨᱟᱡᱮᱥ ᱴᱩᱰᱩ᱾ मेरे से प्यार करते हो कि नहीं? ᱪᱟᱹᱞᱩ ᱟᱠᱟᱫᱼᱟᱭ᱾ ᱵᱟᱝᱟ, ᱚᱲᱟᱜ ᱦᱚᱲ ᱥᱟᱞᱟᱜ ᱪᱮ ᱚᱠᱚᱭ ᱥᱟᱞᱟᱜ ᱠᱟᱛᱷᱟᱜ ᱠᱟᱱᱟ, ᱢᱚᱡᱟ ᱜᱤᱧ ᱢᱚᱡᱟ ᱛᱤᱧ ᱢᱮᱱ ᱧᱚᱜ ᱠᱮᱜᱼᱟ᱾ ᱚᱠᱚᱭ ᱞᱚᱜᱚᱱ ᱵᱩᱨᱩᱥ ᱦᱩᱭᱩᱜ ᱢᱮ᱾ ᱵᱚᱠᱚᱧ, ᱟᱯᱮ ᱚᱲᱟᱜ ᱵᱚᱞᱚ ᱢᱟ ᱢᱮᱱ ᱦᱚᱸ ᱵᱟᱢ ᱢᱮᱱᱮᱫ ᱫᱚ᱾ ᱩᱱᱟᱹᱜ ᱯᱟᱠᱟ ᱵᱤᱞᱰᱤᱝ ᱚᱲᱟᱜ ᱛᱟᱯᱮ, ᱩᱱᱟᱹᱜ ᱯᱟᱠᱟ ᱵᱤᱞᱰᱤᱝ ᱚᱲᱟᱜ ᱛᱟᱯᱮ, ᱵᱚᱞᱚ ᱦᱚᱸ ᱵᱟᱢ ᱢᱮᱱᱮᱫᱼᱟ᱾ ᱵᱮᱥ ᱠᱟᱛᱮ ᱛᱟᱵᱚᱱ ᱯᱩᱨᱟᱹᱯᱩᱨᱤ ᱞᱮ ᱫᱟᱲᱮᱭᱮᱱᱟ ᱯᱨᱚᱛᱷᱚᱢ ᱫᱚ ᱱᱟᱦᱟᱜ᱾ ᱠᱷᱮᱞᱣᱟᱲ ᱵᱚᱱ ᱧᱮᱞ ᱠᱚᱣᱟ ᱦᱟᱸᱜ ᱢᱤᱫ ᱜᱷᱟᱹᱲᱤ ᱛᱟᱭᱚᱢ ᱠᱷᱟᱡ ᱜᱮ᱾ ᱦᱮᱸ? ᱴᱷᱤᱠ ᱜᱮᱭᱟ, ᱢᱟ ᱨᱩᱣᱟᱹᱲ ᱠᱟᱱᱟ ᱞᱮ ᱱᱤᱛᱚᱜ ᱫᱚ᱾ ᱟᱨ ᱴᱷᱤᱠ ᱜᱮᱭᱟ, ᱢᱟ᱾ ᱢᱟᱦᱚᱞ ᱵᱮᱱᱟᱣ ᱞᱟᱹᱜᱤᱫ ᱡᱳᱨ ᱢᱩᱨᱢᱩ ᱚᱠᱚᱭ ᱵᱚᱱ ᱧᱮᱞᱮ ᱠᱟᱱᱟ᱾ ᱟᱨ ᱛᱟᱵᱚᱱ ᱛᱮᱦᱮᱧ ᱫᱚ ᱥᱤᱥᱟᱹᱰᱟᱸᱜᱟ ᱯᱷᱩᱴᱵᱚᱞ ᱴᱩᱨᱱᱟᱢᱮᱱᱴ ᱦᱮᱡ ᱠᱟᱛᱮ ᱯᱨᱚᱛᱷᱚᱢ ᱢᱮᱪ ᱫᱚᱞᱮ ᱠᱷᱮᱞ ᱠᱮᱜᱼᱟ, ᱢᱮᱱᱫᱚ ᱟᱥᱟᱢ ᱨᱮᱱᱟᱜ ᱴᱤᱢ ᱥᱟᱞᱟᱜ, ᱢᱮᱱᱫᱚ ᱥᱤᱞᱤᱜᱟᱸᱣ ᱪᱮ ᱪᱮᱫ ᱪᱚᱝ ᱧᱩᱛᱩᱢ ᱦᱤᱲᱤᱧ ᱠᱮᱜᱼᱟ ᱛᱟᱵᱚᱱ᱾ ᱟᱨ ᱱᱤᱛᱚᱜ ᱫᱚ ᱨᱩᱣᱟᱹᱲ ᱠᱟᱱᱟᱞᱮ, ᱢᱮᱱᱫᱚ ᱣᱤᱝᱜᱟᱨ ᱜᱟᱹᱰᱤ ᱛᱮ ᱡᱟᱦᱟᱸ ᱨᱮᱞᱮ ᱰᱮᱨᱟ ᱟᱠᱟᱱᱟ ᱱᱟᱦᱟᱜ, ᱢᱮᱱᱫᱚ ᱮᱥᱤ ᱞᱮ ᱪᱟᱹᱞᱩ ᱟᱠᱟᱫ, ᱧᱮᱞᱚᱜ ᱠᱟᱱᱟ ᱥᱮ ᱵᱟᱝ? ᱢᱮᱱᱫᱚ ᱡᱟᱦᱟᱸ ᱱᱟᱦᱟᱜ ᱞᱮ ᱰᱮᱨᱟ ᱟᱠᱟᱱᱟ, ᱚᱸᱰᱮ ᱫᱚ ᱛᱟᱵᱚᱱ ᱚᱱᱟ ᱯᱷᱩᱴᱵᱚᱞ ᱴᱩᱨᱱᱟᱢᱮᱱᱴ ᱜᱚᱰᱟ ᱠᱷᱚᱱᱟᱜ ᱫᱚ ᱯᱟᱠᱷᱟᱯᱟᱠᱷᱤ ᱦᱩᱭᱩᱜᱼᱟ 7 ᱠᱤᱞᱳᱢᱤᱴᱟᱨ ᱪᱮ 10 ᱠᱤᱞᱳᱢᱤᱴᱟᱨ ᱜᱟᱱ, ᱟᱹᱰᱤ ᱥᱟᱺᱜᱤᱧ ᱨᱮᱞᱮ ᱰᱮᱨᱟ ᱟᱠᱟᱱᱟ᱾ ᱟᱨ ᱛᱮᱦᱮᱧ ᱫᱚ ᱛᱤᱱᱟᱹᱜ ᱴᱤ ᱜᱳᱞ ᱛᱮᱵᱚ ᱫᱟᱲᱮᱭᱮᱱᱟ ᱵᱚᱠᱚᱧ? 7-1᱾ 7-1 ᱛᱮ ᱱᱟᱦᱟᱜ ᱞᱮ ᱫᱟᱲᱮᱭᱮᱱᱟ᱾ ᱟᱨ ᱵᱚᱠᱚᱧ ᱱᱚᱛᱮ ᱨᱮ ᱢᱮᱱᱟᱭᱟ ᱨᱚᱧᱡᱤᱛ ᱵᱚᱠᱚᱧ, ᱟᱨ ᱵᱤᱡᱚᱭ ᱵᱚᱠᱚᱧ ᱠᱷᱚᱱᱟᱜ ᱦᱩᱰᱤᱧ ᱵᱚᱭᱦᱟ ᱱᱤᱛᱚᱜ ᱦᱮᱡ ᱟᱠᱟᱱᱟ᱾ ᱱᱩᱭ ᱫᱚ ᱱᱟᱦᱟᱜ ᱱᱟᱣᱟ ᱜᱮᱯᱮ ᱧᱮᱞᱮ ᱠᱟᱱᱟ, ᱠᱤᱝᱯᱷᱤᱥᱟᱨ ᱴᱤᱢ ᱨᱮ ᱡᱚᱭᱮᱱ ᱟᱠᱟᱱᱟ᱾ ᱟᱪᱪᱷᱟ, ᱵᱚᱭᱦᱟ ᱜᱮᱵᱤᱱ ᱧᱮᱞᱚᱜ ᱠᱟᱱᱟ ᱥᱮ ᱵᱟᱝ? ᱦᱮᱸ? ᱚᱱᱟ ᱛᱮᱜᱮ ᱱᱟᱦᱟᱜ ᱵᱚᱭᱦᱟ ᱱᱟᱦᱟᱜ ᱤᱧ ᱫᱚᱥᱮᱫ ᱵᱮᱱᱟ᱾ ᱟᱫᱚ ᱵᱚᱭᱦᱟ ᱫᱚ ᱱᱟᱦᱟᱜ ᱵᱟᱝ ᱠᱟᱱᱟ ᱱᱩᱭ ᱫᱚ, ᱱᱩᱭ ᱫᱚ ᱴᱟᱴᱟ ᱨᱤᱱᱤᱡ, ᱴᱟᱴᱟ ᱡᱟᱢᱥᱮᱫᱽᱯᱩᱨ ᱨᱤᱱᱤᱡ ᱠᱚᱲᱟ ᱠᱟᱱᱟᱭ᱾ ᱦᱳᱭ᱾ ᱦᱳᱭ᱾ ᱟᱨ ᱵᱤᱨᱥᱟ ᱵᱚᱠᱚᱧ? ᱵᱚᱭᱦᱟ ᱵᱟᱝ ᱠᱟᱱᱟ᱾ ᱟᱨ ᱪᱮᱫ ᱩᱱᱟᱹᱜ ᱫᱚ ᱫᱩᱠ ᱪᱤᱱᱛᱟᱹ ᱨᱮ ᱢᱮᱱᱟᱢᱟ? ᱞᱩᱸᱰᱩ ᱞᱩᱸᱰᱩ ᱜᱮ ᱢᱮᱜᱮᱫ ᱟᱠᱟᱜᱼᱟ᱾ ᱟᱪᱪᱷᱟ, ᱱᱩᱠᱤᱱ ᱢᱮᱱᱟ ᱵᱚᱭᱦᱟ ᱵᱟᱝ ᱠᱟᱱᱟ ᱠᱤᱱ᱾ ᱦᱮᱸ? ᱢᱮᱱᱟ ᱵᱚᱭᱦᱟ ᱵᱟᱝ ᱠᱟᱱᱟ ᱠᱤᱱ, ᱥᱟᱸᱜᱟᱛ ᱠᱟᱱᱟ ᱠᱤᱱ᱾ ᱵᱚᱭᱦᱟ ᱠᱟᱱᱟ ᱡᱚᱛᱚ᱾ ᱡᱚᱛᱚ ᱜᱮ ᱵᱚᱭᱦᱟ᱾ ᱟᱵᱮᱱ ᱵᱤᱨᱥᱟ ᱥᱟᱞᱟᱜ ᱢᱤᱫ ᱚᱲᱟᱜ ᱨᱮᱵᱤᱱ ᱡᱟᱶᱟᱭ ᱞᱮᱱᱟ ᱥᱮ? ᱜᱷᱚᱱᱥᱟᱢ ᱫᱟᱫᱟ, ᱛᱮᱦᱮᱧ ᱠᱤᱪᱷᱩ ᱪᱮᱫ ᱮᱢ ᱢᱮᱱ ᱧᱚᱜᱟ? ᱡᱚᱦᱟᱨ ᱜᱮ ᱥᱟᱱᱟᱢ ᱠᱚ᱾ ᱟᱨ ᱱᱚᱝᱠᱟ ᱜᱮ ᱠᱟᱹᱴᱤᱱ ᱠᱚ ᱢᱮ, ᱟᱹᱞᱤᱧ ᱠᱚ ᱟᱹᱰᱤ ᱠᱩᱥᱤ ᱞᱮ ᱵᱩᱡᱷᱟᱹᱣᱮᱫᱼᱟ, ᱱᱚᱝᱠᱟ ᱜᱮ ᱜᱳᱞ ᱢᱮ, ᱚᱱᱟ ᱟᱨᱚ ᱠᱩᱥᱤ ᱞᱮ ᱵᱩᱡᱷᱟᱹᱣᱮᱫᱼᱟ᱾ ᱴᱷᱤᱠ ᱜᱮᱭᱟ, ᱟᱨ ᱜᱷᱚᱱᱥᱟᱢ᱾ ᱟᱢᱟᱜ ᱱᱚᱣᱟ ᱛᱤᱱᱟᱹᱜ ᱨᱮᱢ ᱜᱳᱞ ᱟᱠᱟᱫ ᱛᱮ, ᱦᱮᱭᱟᱨ ᱥᱴᱟᱭᱤᱞ ᱛᱮ ᱠᱟᱹᱡ ᱠᱷᱚᱨᱪᱟ ᱧᱚᱜ ᱢᱮ᱾ ᱥᱮ ᱵᱟᱝ? ᱱᱤᱦᱟᱹᱛᱤ, ᱱᱤᱦᱟᱹᱛᱤ ᱵᱚ ᱠᱷᱚᱨᱪᱟᱭᱟ᱾ ᱱᱤᱦᱟᱹᱛᱤ, ᱦᱳᱭ᱾ ᱦᱳᱭ᱾ ᱟᱨ ᱜᱷᱚᱱᱥᱟᱢ ᱫᱟᱫᱟ, ᱵᱟᱝ, ᱜᱚᱢᱚᱱ ᱫᱟᱫᱟ ᱢᱮᱱᱫᱚ ᱯᱟᱹᱪᱷᱞᱟᱹ ᱨᱮ ᱥᱟᱱᱫᱟᱨ ᱥᱠᱤᱞ ᱮ ᱫᱮᱠᱷᱟᱭᱟ᱾ ᱥᱠᱤᱞ ᱥᱴᱟᱨ ᱠᱷᱤᱞᱟᱲᱤ ᱜᱚᱢᱚᱱ ᱫᱟ᱾ ᱜᱚᱢᱚᱱ ᱫᱟ, ᱪᱮᱫ ᱮᱢ ᱢᱮᱱ ᱧᱚᱜᱟ? ᱪᱮᱫ ᱦᱚᱸ ᱵᱟᱝ, ᱴᱷᱤᱠ ᱜᱮᱭᱟ᱾ ᱴᱷᱤᱠ ᱜᱮᱭᱟ᱾ ᱫᱚᱠᱛᱟᱢ ᱡᱚᱢ ᱟᱠᱟᱫ ᱪᱮ ᱪᱮᱫ? ᱵᱟᱢ ᱢᱮᱱᱮᱫ ᱫᱚ᱾ ᱟᱫᱚ ᱛᱷᱩ ᱚᱰᱚᱠᱚᱜ ᱠᱟᱱᱟ ᱤᱧᱟᱹᱜ᱾ ᱛᱷᱩ ᱚᱰᱚᱠᱚᱜ ᱠᱟᱱᱟ᱾ ᱤᱧ ᱢᱮᱱᱮᱫ ᱮᱥᱤ ᱪᱟᱹᱞᱩ ᱠᱟᱜ ᱢᱮ, ᱛᱷᱩ ᱦᱚᱸ ᱵᱟᱝ ᱜᱟᱱᱚᱜᱼᱟ᱾ ᱚ, ᱤᱧ ᱢᱮᱱᱮᱫ ᱪᱮᱫ ᱫᱚᱠᱛᱟᱢ ᱡᱚᱢ ᱟᱠᱟᱫ ᱪᱮ? ᱵᱚᱠᱚᱧ, ᱱᱚᱛᱮ ᱨᱮ ᱢᱮᱱᱟᱜᱼᱟ ᱨᱚᱧᱡᱤᱛ ᱵᱚᱠᱚᱧ᱾ ᱛᱮᱦᱮᱧ ᱠᱮᱯᱴᱮᱱᱥᱤᱯ ᱠᱟᱛᱮᱫ ᱟᱹᱰᱤ ᱱᱟᱯᱟᱭ ᱠᱷᱮᱞᱮ ᱫᱮᱠᱷᱟᱣ ᱠᱮᱜᱼᱟ᱾ ᱟᱨ ᱱᱟᱣᱟ ᱠᱚᱲᱟ ᱠᱚ ᱪᱟᱱᱥ ᱮ ᱮᱢ ᱧᱚᱜᱟᱫ ᱠᱚᱣᱟ, ᱚᱱᱟ ᱦᱤᱥᱟᱹᱵ ᱛᱮ ᱚᱰᱚᱠ ᱮᱱᱟ ᱥᱮᱠᱮᱱᱰ ᱦᱟᱯ ᱨᱮᱫᱚ, ᱵᱟ ᱵᱚᱠᱚᱧ? ᱦᱳᱭ, ᱦᱳᱭ᱾ ᱦᱳᱭ᱾ ᱟᱨ ᱯᱷᱳᱱ ᱱᱤᱛᱚᱜ ᱟᱨ ᱫᱚᱦᱲᱟᱢ ᱩᱭᱩᱝ ᱟᱠᱟᱫ ᱪᱮ ᱵᱟᱝ? ᱵᱟᱹᱦᱩᱭ ᱯᱷᱳᱱ ᱫᱷᱟᱨᱟᱭ ᱜᱮᱭᱟ ᱟᱢᱟᱜ ᱫᱚ, ᱚᱱᱮ ᱪᱮᱠᱟ? ᱵᱮᱜᱽ ᱨᱮᱠᱚ ᱫᱚᱦᱚ ᱵᱮᱜᱽ ᱨᱮᱠᱚ ᱫᱚᱦᱚ ᱟᱠᱟᱫᱼᱟ᱾ ᱟᱨ ᱢᱮᱱᱮᱡᱟᱨ ᱜᱚᱢᱠᱮ ᱛᱟᱞᱮ ᱢᱟᱲᱟᱝ ᱥᱮᱫ ᱨᱮ ᱫᱩᱲᱩᱵ ᱟᱠᱟᱱᱟ ᱯᱩᱨᱟᱹ ᱥᱟᱭᱞᱮᱱᱴ ᱨᱮ᱾ ᱟᱨ ᱱᱚᱛᱮ ᱨᱮ ᱚᱱᱟ ᱜᱚᱨᱟ ᱫᱟᱫᱟ ᱟᱨ ᱜᱟᱹᱰᱤ ᱞᱟᱜᱟ ᱟᱠᱟᱫᱼᱟ ᱡᱚᱜᱚᱛ ᱵᱟᱥᱠᱮ᱾ ᱰᱨᱟᱭᱵᱷᱟᱨ ᱫᱚ ᱵᱟᱝ ᱠᱟᱱᱟᱭ? ᱰᱨᱟᱭᱵᱷᱟᱨ ᱫᱚ ᱵᱟᱝ ᱠᱟᱱᱟ, ᱤᱭᱟᱹ ᱠᱟᱱᱟᱭ, ᱢᱟᱱᱮ ᱯᱷᱤᱡᱤᱭᱳ ᱠᱟᱱᱟ, ᱯᱷᱤᱡᱤᱭᱳ᱾ ᱯᱟᱭᱞᱚᱴ᱾ ᱯᱷᱤᱡᱤᱭᱳ ᱛᱟᱞᱮ ᱡᱚᱜᱚᱛ ᱫᱟ᱾ ᱟᱹᱰᱤ ᱪᱮᱦᱨᱟ ᱥᱮᱨᱮᱧ ᱮᱫᱟ᱾ ᱱᱤᱛᱚᱜ ᱫᱚ ᱴᱷᱟᱹᱣᱠᱟᱹ ᱟᱠᱟᱱ ᱡᱟᱭᱜᱟ ᱰᱮᱨᱟ ᱨᱮᱞᱮ ᱥᱮᱱᱚᱜ ᱠᱟᱱᱟ ᱛᱟᱵᱚᱱ᱾ ᱥᱟᱹᱫᱷᱩ ᱢᱟᱨᱰᱤ ᱣᱟᱞᱟ ᱥᱮᱨᱮᱧ ᱪᱟᱹᱞᱩ ᱯᱮ᱾ ᱦᱮᱸ? ᱥᱮᱨᱮᱧ ᱧᱚᱜ ᱢᱮ᱾ ᱥᱟᱹᱫᱷᱩ ᱢᱟᱨᱰᱤ ᱞᱮᱠᱟ᱾ ᱟᱨ ᱱᱚᱜᱼᱚᱭ ᱱᱚᱣᱟ ᱚᱲᱟᱜ ᱨᱮᱜᱮ ᱱᱟᱦᱟᱜ ᱞᱮ ᱰᱮᱨᱟ ᱟᱠᱟᱱᱟ ᱛᱟᱵᱚᱱ, ᱱᱚᱰᱮ ᱠᱷᱚᱱᱟᱜ ᱜᱮᱞᱮ ᱥᱮᱱ ᱞᱮᱱᱟ᱾ ᱟᱨ ᱠᱟᱯᱟᱴ ᱟᱠᱟᱫ ᱠᱚ ᱛᱟᱵᱚᱱ ᱱᱤᱛᱚᱜ ᱫᱚ ᱱᱟᱦᱟᱜ᱾ ᱟᱨ ᱱᱚᱣᱟ ᱵᱷᱤᱛᱟᱹᱨ ᱨᱮᱜᱮ ᱱᱟᱦᱟᱜ ᱞᱮ ᱟᱨᱟᱢᱟ ᱛᱮᱦᱮᱧ ᱫᱚ ᱛᱟᱵᱚᱱ, ᱪᱮᱫᱟᱜ ᱥᱮ ᱦᱚᱞᱟ ᱧᱤᱫᱟᱹ ᱵᱮᱥ ᱴᱷᱤᱠ ᱵᱟᱞᱮ ᱟᱨᱟᱢ ᱞᱟᱜᱼᱟ᱾ ᱮ ᱜᱳ ᱥᱳᱱᱟ, ᱮ ᱜᱳ ᱨᱩᱯᱟᱹ, ᱨᱩᱯᱟᱹ, ᱮ ᱜᱳ ᱥᱳᱱᱟ᱾ ᱢᱚᱜᱽᱞᱟ ᱫᱚ ᱚᱱᱠᱟ ᱞᱟᱹᱵᱩ ᱧᱮᱞᱚᱜ ᱠᱟᱱᱟ, ᱴᱤ ᱞᱟᱹᱵᱩ ᱠᱚᱲᱟ᱾ ᱪᱤᱞᱤ? ᱡᱤᱨᱟᱯ᱾ ᱢᱚᱜᱽᱞᱟ ᱫᱟ, ᱡᱤᱨᱟᱯ ᱠᱟᱱᱟᱢ, ᱡᱤᱨᱟᱯ᱾ ᱵᱤᱡᱚᱭ ᱵᱚᱠᱚᱧ ᱢᱮᱱᱮᱜᱼᱟ᱾ ᱡᱤᱨᱟᱯ ᱫᱚ ᱵᱟᱝ ᱜᱮ᱾ ᱛᱤᱥ ᱨᱮ ᱟᱢ ᱪᱟᱯᱚᱞ ᱠᱚ ᱡᱚᱛᱚᱢ ᱦᱚᱨᱚᱜ ᱠᱮᱫᱟ? ᱴᱟᱭᱤᱢ ᱥᱟᱰᱮᱭᱮᱱᱟ ᱛᱟᱵᱚᱱ 3ᱴᱟ 30, ᱟᱨ ᱱᱤᱛᱚᱜ ᱫᱚ ᱱᱟᱦᱟᱜ ᱞᱮ ᱞᱟᱧᱪ ᱴᱟᱭᱤᱢ ᱠᱟᱱᱟ ᱱᱟᱦᱟᱜ ᱛᱟᱵᱚᱱ, ᱫᱟᱠᱟ ᱱᱟᱦᱟᱜ ᱞᱮ ᱡᱚᱢ ᱞᱟᱹᱜᱤᱫ᱾ ᱟᱨ ᱟᱹᱰᱤ ᱟᱭᱴᱮᱢ ᱠᱚ ᱥᱩᱨ ᱟᱠᱟᱫ ᱛᱟᱵᱚᱱ, ᱢᱟᱱᱮ ᱫᱟᱠᱟ ᱫᱚ ᱠᱚᱢ ᱜᱮ, ᱩᱛᱩ ᱫᱚ ᱰᱷᱮᱨ᱾ ᱢᱟᱱᱮ ᱩᱛᱩ ᱡᱚᱢ ᱛᱮᱜᱮᱢ ᱵᱤᱜᱼᱟ, ᱫᱟᱠᱟ ᱟᱛᱮ ᱫᱚ ᱵᱟᱝ ᱵᱤᱜᱼᱟ᱾ ᱟᱨ ᱡᱤᱞ ᱠᱚᱫᱚ ᱵᱟᱠᱚ ᱟᱹᱜᱩᱣᱟᱵᱚᱱ ᱠᱟᱱᱟ᱾ ᱦᱮᱸ? ᱵᱚᱠᱚᱧ, ᱟᱹᱰᱤ ᱱᱚᱝᱠᱟᱱ ᱡᱚᱢ ᱫᱚ ᱢᱟᱲᱟᱝ ᱢᱤᱫ ᱫᱷᱟᱣ ᱵᱚ ᱡᱚᱢ ᱞᱮᱫ ᱛᱟᱦᱮᱸᱫ ᱯᱟᱪᱮ, ᱟᱨ 1 ᱵᱚᱨᱥᱚ ᱯᱚᱨᱮ ᱱᱟᱦᱟᱜ ᱵᱚ ᱡᱚᱢᱮᱜᱼᱟ᱾ ᱠᱷᱟᱹᱞᱤ ᱟᱹᱣᱨᱤ ᱡᱚᱢ ᱠᱷᱚᱱᱟᱜ ᱜᱮ ᱩᱞᱤ ᱫᱟᱜ ᱠᱚᱢᱟ ᱠᱷᱟᱹᱞᱤ ᱡᱚᱨᱚ ᱜᱚᱫᱚᱜ ᱠᱟᱱᱟ᱾ ᱦᱳᱭ᱾ ᱯᱩᱨᱟᱹ ᱱᱟᱜ ᱥᱚᱜᱨᱟ ᱩᱛᱟᱹᱨ ᱜᱚᱫ ᱞᱟᱹᱜᱤᱫ᱾ ᱟᱨ ᱱᱚᱜᱼᱚ ᱱᱚᱝᱠᱟ ᱛᱟᱵᱚᱱ ᱟᱭᱴᱮᱢ ᱠᱟᱹᱴᱤᱡ ᱤᱧ ᱫᱮᱠᱷᱟᱣ ᱧᱚᱜ ᱟᱯᱮ ᱠᱟᱱᱟ, ᱟᱹᱰᱤ ᱰᱷᱮᱨ ᱟᱭᱴᱮᱢ ᱪᱮ᱾ ᱱᱚᱜᱼᱚᱭ ᱱᱚᱝᱠᱟ, ᱚᱱᱠᱟ ᱧᱩᱛᱩᱢ ᱢᱟ ᱛᱟᱵᱚᱱ ᱵᱟᱹᱧ ᱵᱟᱲᱟᱭᱟ, ᱤᱧ ᱦᱚᱸ ᱵᱟᱹᱧ ᱞᱟᱹᱭ ᱫᱟᱲᱮᱭᱟᱯᱮ ᱠᱟᱱᱟ᱾ ᱱᱚᱣᱟ ᱫᱚ ᱱᱟᱦᱟᱜ ᱫᱟᱠᱟ ᱥᱚᱢᱚᱭᱤᱧ ᱵᱟᱲᱟᱭᱟ, ᱱᱚᱣᱟ ᱫᱚ ᱫᱚᱦᱤ ᱠᱟᱱᱟ ᱟᱨ ᱪᱮᱫ ᱠᱚᱪᱚᱝ, ᱟᱨ ᱱᱚᱣᱟ ᱫᱚ ᱠᱟᱹᱥᱤ ᱡᱤᱞ ᱠᱟᱱᱟ᱾ A few moments later. ᱟᱨ ᱛᱟᱵᱚᱱ ᱱᱤᱛᱚᱜ ᱫᱚ ᱦᱟᱸᱜ ᱟᱹᱭᱩᱵ ᱟᱠᱟᱱᱟ, ᱴᱟᱭᱤᱢ ᱫᱚ ᱦᱟᱸᱜ ᱥᱟᱰᱮ ᱟᱠᱟᱱᱟ 8 ᱵᱟᱡᱮ, ᱟᱨ ᱫᱟᱠᱟ ᱠᱚᱦᱚᱸ ᱡᱚᱢ ᱵᱟᱲᱟ ᱠᱚᱢᱯᱞᱤᱴ ᱦᱩᱭ ᱟᱠᱟᱱᱟ, ᱠᱷᱟᱹᱞᱤ ᱡᱟᱹᱯᱤᱫ ᱜᱮ ᱦᱟᱸᱜ ᱵᱟᱹᱠᱤ ᱢᱮᱱᱟᱜᱼᱟ᱾ ᱟᱨ ᱚᱱᱮ ᱚᱱᱠᱟ ᱛᱟᱵᱚᱱ ᱦᱟᱸᱜ ᱥᱤᱥᱟᱹᱰᱟᱸᱜᱟ ᱯᱷᱩᱴᱵᱚᱞ ᱴᱩᱨᱱᱟᱢᱮᱱᱴ ᱢᱟ ᱨᱮ ᱛᱮᱦᱮᱧ ᱮᱛᱚᱦᱚᱵ ᱫᱤᱱ, ᱟᱨ ᱠᱷᱮᱞ ᱠᱮᱜᱼᱟ ᱞᱮ ᱢᱮᱱ ᱢᱟ ᱦᱟᱸᱜ ᱟᱞᱮ ᱠᱤᱝᱯᱷᱤᱥᱚᱨ ᱴᱤᱢ, ᱠᱤᱝᱯᱷᱤᱥᱚᱨ FC ᱯᱚᱴᱠᱟ ᱴᱤᱢ ᱫᱟᱲᱮᱭᱮᱱᱟᱞᱮ 7-1 ᱛᱮ ᱦᱟᱸᱜ, ᱢᱮᱱ ᱫᱚ ᱦᱟᱸᱜ ᱟᱥᱟᱢ ᱯᱷᱩᱴᱵᱚᱞ ᱴᱤᱢ ᱥᱟᱞᱟᱜ᱾ ᱟᱹᱰᱤ ᱵᱮᱥ ᱠᱚ ᱠᱷᱮᱞ ᱠᱮᱜᱼᱟ ᱩᱱᱠᱩ ᱦᱚᱸ, ᱟᱨ ᱦᱚᱞᱟ ᱢᱟ ᱟᱞᱮ ᱢᱟ ᱩᱸᱫᱤ ᱦᱚᱸᱞᱮ ᱩᱸᱫᱤ ᱟᱠᱟᱱᱟ, ᱚᱱᱮ ᱚᱱᱠᱟ ᱵᱷᱤᱰᱤᱭᱳ ᱠᱚᱦᱚᱸ ᱯᱮ ᱧᱮᱞ ᱠᱮᱜᱼᱟ ᱛᱟᱵᱚᱱ᱾ ᱟᱨ ᱦᱚᱞᱟ ᱜᱮ ᱱᱟᱦᱟᱜ ᱚᱲᱟᱜ ᱠᱷᱚᱱᱟᱜ ᱢᱟ ᱚᱰᱚᱠ ᱦᱩᱭ ᱟᱠᱟᱱᱟ, ᱢᱮᱱ ᱫᱚ ᱱᱟᱦᱟᱜ ᱳᱰᱤᱥᱟ ᱫᱤᱥᱚᱢ ᱠᱷᱚᱱᱟᱜ ᱡᱷᱟᱲᱠᱷᱚᱸᱰ ᱫᱤᱥᱚᱢ ᱯᱟᱨᱚᱢ ᱠᱟᱛᱮ ᱱᱟᱦᱟᱜ ᱚᱱᱮ ᱚᱱᱠᱟᱱᱟᱜ ᱵᱮᱝᱜᱚᱞ ᱫᱤᱥᱚᱢ, ᱢᱮᱱ ᱫᱚ ᱥᱤᱥᱟᱹᱰᱟᱸᱜᱟ, ᱢᱟᱞᱫᱟ, ᱢᱮᱱ ᱫᱚ ᱜᱟᱡᱚᱞ, ᱣᱮᱥᱴ ᱵᱮᱝᱜᱚᱞ ᱱᱟᱦᱟᱜ ᱚᱱᱮ ᱚᱱᱠᱟ ᱥᱮᱴᱮᱨ ᱦᱩᱭ ᱟᱠᱟᱱᱟ ᱵᱮᱝᱜᱚᱞ ᱫᱤᱥᱚᱢ᱾ ᱟᱫᱚ ᱛᱮᱦᱮᱧ ᱫᱚ ᱱᱟᱦᱟᱜ ᱟᱬᱜᱟ ᱫᱷᱟᱨᱟ ᱞᱮ ᱡᱟᱹᱯᱤᱫᱟᱞᱮ ᱢᱮᱱᱮᱫᱼᱟ, ᱟᱨ ᱜᱟᱯᱟ ᱱᱟᱦᱟᱜ ᱟᱹᱰᱤ ᱵᱷᱟᱭᱴᱟᱞ ᱢᱮᱪ ᱱᱟᱦᱟᱜ ᱢᱮᱱᱟᱜᱼᱟ, ᱢᱮᱱ ᱫᱚ ᱱᱟᱦᱟᱜ ᱜᱟᱯᱟ ᱜᱮ ᱱᱟᱦᱟᱜ ᱯᱷᱟᱭᱱᱟᱞ ᱢᱟᱦᱟ ᱫᱤᱱ, ᱢᱮᱱ ᱫᱚ ᱱᱟᱦᱟᱜ ᱜᱟᱯᱟ ᱫᱚ ᱥᱮᱢᱤ ᱯᱷᱟᱭᱱᱟᱞ, ᱯᱷᱟᱭᱱᱟᱞ ᱫᱟᱲᱮᱭᱟᱜ ᱠᱷᱟᱱ ᱢᱟ ᱱᱟᱦᱟᱜ ᱞᱮ, ᱟᱫᱚ ᱠᱳᱥᱤᱥ ᱢᱟ ᱱᱟᱦᱟᱜ ᱡᱟᱹᱨᱤ ᱢᱟ ᱛᱟᱦᱮᱱ ᱜᱮᱭᱟ ᱜᱟᱯᱟ ᱫᱟᱲᱮ ᱵᱟᱠᱷᱨᱟ᱾ ᱟᱫᱚ ᱧᱮᱞᱟᱵᱚ ᱚᱠᱛᱚ ᱜᱮ ᱚᱱᱟ ᱢᱟ ᱪᱮᱫ ᱮ ᱪᱮᱠᱟᱭᱮᱫ ᱞᱮᱭᱟ, ᱫᱟᱲᱮᱭᱟᱜ ᱠᱟᱱᱟ ᱪᱮ ᱞᱮ ᱵᱟᱝᱟ᱾ ᱟᱫᱚ ᱴᱷᱤᱠ ᱜᱮᱭᱟ ᱛᱟᱵᱚᱱ, ᱡᱟᱹᱯᱤᱫ ᱵᱟᱲᱟ ᱦᱩᱭᱩᱜᱼᱟ, ᱟᱨ ᱜᱟᱯᱟ ᱵᱷᱤᱰᱤᱭᱳ ᱫᱚ ᱱᱟᱦᱟᱜ ᱤᱱᱴᱟᱨᱮᱥᱴᱤᱝ ᱫᱷᱟᱨᱟ ᱵᱷᱤᱰᱤᱭᱳ ᱱᱟᱦᱟᱜ ᱦᱤᱡᱩᱜᱼᱟ ᱛᱟᱵᱚᱱ᱾ ᱟᱨ ᱛᱮᱦᱮᱧᱟᱜ ᱵᱷᱤᱰᱤᱭᱳ ᱫᱚ ᱡᱟᱹᱥᱛᱤ ᱵᱟᱝ ᱞᱚᱢᱟ ᱠᱟᱛᱮ ᱞᱚᱜᱚᱱ ᱫᱷᱟᱨᱟ ᱵᱚᱱ ᱢᱩᱪᱟᱹᱫ ᱠᱟᱜᱼᱟ᱾ ᱟᱨ ᱠᱚᱲᱟ ᱠᱚᱦᱚᱸ ᱠᱚ ᱯᱩᱨᱟᱹ ᱠᱚ ᱡᱟᱹᱯᱤᱫ ᱩᱛᱟᱹᱨ ᱟᱠᱟᱫᱼᱟ, ᱯᱩᱨᱟᱹ ᱠᱚ ᱞᱟᱸᱜᱟ ᱛᱮ ᱱᱟᱦᱟᱜ᱾ ᱱᱚᱛᱮ ᱨᱮ ᱵᱤᱡᱚᱭ ᱵᱚᱠᱚᱧ ᱢᱮᱱᱟᱭᱟ, ᱫᱟᱠᱟ ᱡᱚᱢ ᱛᱮ ᱵᱟᱭ ᱥᱟᱱᱛᱤ ᱞᱮᱱ ᱛᱟᱦᱮᱱᱟ, ᱟᱨᱦᱚᱸ ᱯᱩᱨᱟᱹ ᱵᱤᱥᱠᱩᱴ ᱟᱹᱜᱩ ᱠᱟᱛᱮ ᱡᱚᱡᱚᱢ ᱠᱟᱱᱟ ᱠᱤᱱ ᱦᱟᱨᱟ ᱛᱚᱨᱟ ᱡᱩᱣᱟᱹᱱ ᱠᱚᱲᱟ᱾ ᱟᱨ ᱜᱟᱯᱟ ᱢᱟᱱᱮ ᱡᱟᱦᱟᱸ ᱞᱮᱠᱟᱛᱮ ᱫᱟᱲᱮ ᱦᱩᱭᱩᱜ ᱜᱮᱭᱟ, ᱚᱱᱟ ᱦᱤᱥᱟᱹᱵ ᱛᱮ ᱯᱩᱨᱟᱹ ᱢᱟᱱᱮ ᱡᱚᱢ ᱠᱟᱛᱮ ᱯᱩᱨᱟᱹ ᱵᱚᱰᱤ ᱵᱮᱱᱟᱣ ᱨᱮ ᱢᱮᱱᱟᱜ ᱠᱤᱱᱟ ᱱᱩᱠᱤᱱ᱾ ᱦᱳᱭ, ᱵᱟᱠᱷᱟᱱ ᱠᱚᱢᱚᱜᱼᱟ ᱱᱟᱦᱟᱜ᱾ ᱦᱳᱭ, ᱦᱳᱭ᱾ ᱟᱫᱚ ᱴᱷᱤᱠ ᱜᱮᱭᱟ ᱛᱟᱵᱚᱱ, ᱚᱱᱮ ᱚᱱᱠᱟ ᱦᱚᱞᱟ ᱢᱟ ᱟᱨᱦᱚᱸ ᱚᱱᱮ ᱚᱱᱠᱟ ᱨᱟᱸᱪᱤ ᱨᱮᱦᱚᱸ ᱠᱷᱮᱞ ᱛᱟᱨᱟ ᱧᱚᱜ ᱦᱩᱭᱱᱟ, ᱤᱧ ᱫᱚ ᱵᱟᱹᱧ ᱠᱷᱮᱞᱮᱫ ᱛᱟᱦᱮᱸᱫ ᱛᱟᱵᱚᱱ᱾ ᱟᱫᱚ ᱢᱩᱪᱟᱹᱫ ᱵᱮᱲᱟ ᱨᱮ ᱫᱟᱫᱟ ᱛᱟᱠᱚᱣᱟᱜ ᱠᱟᱛᱷᱟ ᱟᱸᱡᱚᱢ ᱦᱩᱭᱱᱟ, ᱥᱮᱠᱮᱱᱰ ᱦᱟᱯ ᱨᱮ ᱢᱩᱪᱟᱹᱫ ᱢᱩᱪᱟᱹᱫ ᱨᱮ ᱠᱷᱮᱞ ᱦᱩᱭᱱᱟ᱾ ᱟᱨ ᱚᱱᱠᱟ ᱛᱮᱜᱮ ᱧᱤᱫᱟᱹ ᱠᱚᱦᱚᱸ ᱚᱱᱮ ᱚᱱᱠᱟ ᱞᱮ ᱩᱸᱫᱤᱭᱮᱱᱟ, ᱡᱟᱹᱯᱤᱫ ᱵᱮᱥ ᱴᱷᱤᱠ ᱵᱟᱝ, ᱟᱹᱰᱤ ᱢᱩᱥᱠᱤᱞ ᱛᱮ ᱪᱮᱫ ᱮᱢ ᱢᱮᱱᱟ ᱛᱟᱵᱚᱱ, ᱟᱹᱰᱤ ᱥᱟᱺᱜᱤᱧ ᱫᱤᱥᱚᱢ ᱚᱱᱮ ᱚᱱᱠᱟ ᱟᱹᱰᱤ ᱵᱟᱹᱲᱤᱭᱟᱹ ᱛᱮ ᱥᱮᱴᱮᱨ ᱠᱟᱛᱮ ᱠᱷᱮᱞ ᱦᱩᱭᱱᱟ᱾ ᱟᱨ ᱱᱮᱛᱟ ᱜᱤᱨᱟᱹ ᱦᱚᱸᱠᱚ ᱮᱢ ᱪᱟᱞᱟᱜ ᱞᱮᱭᱟ, ᱟᱨ ᱱᱮᱛᱮ ᱨᱮ ᱯᱷᱮᱱ ᱯᱷᱚᱞᱳᱭᱤᱝ ᱠᱚ ᱩᱱᱟᱹᱜ ᱢᱮᱱᱟᱜ ᱠᱚᱣᱟ, ᱟᱠᱚᱣᱟᱜ ᱡᱟᱦᱟᱸ ᱟᱥᱟ ᱠᱩᱠᱢᱩ ᱛᱟᱦᱮᱸ ᱞᱮᱱᱟ ᱡᱮ ᱦᱤᱡᱩᱜ ᱜᱮᱭᱟ ᱠᱚ ᱢᱮᱱᱛᱮ, ᱟᱨ ᱦᱮᱡ ᱠᱟᱛᱮ ᱟᱠᱚᱣᱟᱜ ᱟᱥᱟ ᱠᱩᱠᱢᱩ ᱦᱚᱸᱞᱮ ᱯᱩᱨᱟᱹᱣ ᱠᱮᱜᱼᱟ ᱢᱮᱱᱛᱮ ᱟᱞᱮ ᱢᱟᱱᱮ ᱢᱚᱱᱮ ᱨᱮ ᱠᱩᱥᱤ ᱞᱮ ᱵᱩᱡᱷᱟᱹᱣ ᱠᱮᱜᱼᱟ᱾ ᱟᱫᱚ ᱴᱷᱤᱠ ᱜᱮᱭᱟ ᱛᱟᱵᱚᱱ, ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ, ᱟᱨ ᱱᱮᱠᱥᱴ ᱵᱷᱤᱰᱤᱭᱳ ᱨᱮ ᱤᱱᱴᱟᱨᱮᱥᱴᱤᱝ ᱵᱷᱤᱰᱤᱭᱳ ᱟᱹᱜᱩ ᱠᱟᱛᱮ ᱱᱟᱜ ᱦᱮᱡ ᱦᱩᱭᱩᱜᱼᱟ, ᱛᱟᱺᱜᱤ ᱛᱟᱲᱟᱜ ᱨᱮ ᱛᱟᱦᱮᱱ ᱢᱟ ᱛᱟᱵᱚᱱ᱾ ᱛᱚ ᱢᱩᱪᱟᱹᱫ ᱨᱮ ᱢᱟ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾